ᱥᱟᱫᱟ ᱥᱤᱫᱷᱟᱹ, ᱥᱤᱫᱷᱟᱹ ᱵᱷᱟᱥᱟ ᱛᱮ ᱠᱟᱹᱡ ᱵᱤᱱ ᱞᱟᱹᱭ ᱧᱚᱜ ᱟᱠᱚ ᱠᱷᱟᱱ, ᱟᱵᱚᱨᱮᱱ ᱡᱟᱦᱟᱸ ᱟᱵᱚ ᱥᱟᱨᱱᱟ ᱢᱤᱰᱤᱭᱟ ᱠᱚ ᱧᱮᱞᱮᱫ, ᱟᱵᱚᱨᱮᱱ ᱡᱟᱦᱟᱸ ᱧᱮᱧᱮᱞᱤᱭᱟᱹ ᱵᱚᱭᱦᱟ ᱢᱤᱥᱨᱟ ᱠᱚ, ᱡᱮ NRC ᱪᱮ NPR ᱪᱮ CAA ᱧᱩᱛᱩᱢ ᱜᱮᱵᱚᱱ ᱟᱸᱡᱚᱢ ᱟᱠᱟᱫᱼᱟ, ᱦᱮᱰᱞᱟᱭᱤᱱ ᱜᱮ, ᱢᱮᱱᱠᱷᱟᱱ ᱚᱱᱟ ᱵᱷᱤᱛᱤᱨ ᱨᱮᱫᱚ ᱪᱮᱫ ᱡᱤᱱᱤᱥ ᱢᱮᱱᱟᱜᱼᱟ? ᱛᱚ ᱟᱹᱞᱤᱧ ᱞᱤᱧ ᱟᱥᱟᱭᱮᱫᱼᱟ, ᱚᱱᱟ ᱠᱚ ᱦᱩᱱᱟᱹᱝ ᱵᱤᱥᱛᱟᱨ ᱫᱷᱟᱨᱟ ᱛᱮ ᱠᱟᱹᱡ ᱵᱤᱱ ᱩᱫᱩᱜ ᱥᱚᱫᱚᱨ ᱟᱵᱚᱱ ᱠᱷᱟᱱ, ᱚᱱᱠᱟ ᱜᱟᱱᱚᱜ ᱠᱷᱟᱱ ᱦᱩᱱᱟᱹᱝ ᱵᱤᱱ ᱞᱟᱹᱭ ᱧᱚᱜ ᱟᱵᱚᱱᱟ᱾ ᱪᱮᱫᱟᱜ ᱥᱮ ᱚᱱᱟ ᱚᱱᱩᱥᱟᱨ, ᱚᱱᱟ ᱤᱫᱤ ᱠᱟᱛᱮ ᱟᱵᱚᱨᱮᱱ ᱦᱚᱲ ᱮᱠ ᱛᱚ ᱩᱱᱠᱩ ᱦᱩᱸᱥᱤᱭᱟᱹᱨ ᱠᱚ ᱛᱟᱦᱮᱱᱟ, ᱟᱨ ᱵᱟᱝᱠᱷᱟᱱ ᱚᱱᱟ ᱥᱟᱞᱟᱜ ᱛᱩᱯᱩ ᱞᱟᱹᱜᱤᱫ ᱥᱟᱯᱲᱟᱜ ᱟᱠᱚ᱾ ᱧᱮᱞ ᱵᱤᱱ, NRC ᱫᱚ, ᱱᱚᱣᱟ ᱫᱚ ᱱᱤᱛᱚᱜᱟᱜ ᱠᱮᱥ ᱫᱚ ᱵᱟᱝ ᱠᱟᱱᱟ, ᱟᱹᱰᱤ ᱫᱤᱱᱟᱜ ᱠᱷᱚᱱᱟᱜ᱾ ᱡᱟᱦᱟᱸ ᱟᱥᱟᱢ ᱨᱮ, ᱚᱱᱟ ᱫᱚ 1991 ᱡᱚᱱᱚ ᱜᱚᱱᱚᱱᱟ ᱟᱫᱷᱟᱨ ᱤᱫᱤ ᱠᱟᱛᱮᱫ ᱢᱤᱫᱴᱟᱜ ᱠᱚ ᱪᱟᱹᱞᱩ ᱟᱠᱟᱫ ᱛᱟᱦᱮᱸᱫ ᱟᱹᱰᱤ ᱫᱤᱱ ᱠᱷᱚᱱᱟᱜ᱾ ᱱᱚᱣᱟ ᱠᱮᱥ ᱫᱚ ᱱᱤᱛᱚᱜᱟᱜ ᱠᱮᱥ ᱫᱚ ᱵᱟᱝ ᱠᱟᱱᱟ᱾ ᱛᱚ ᱡᱟᱦᱟᱸ ᱢᱟᱲᱟᱝ ᱠᱚ ᱤᱭᱟᱹ ᱠᱮᱜᱼᱟ, 40 ᱞᱟᱠᱷ ᱥᱚᱨᱴ ᱞᱤᱥᱴ ᱨᱮᱠᱚ ᱫᱚᱦᱚ ᱠᱮᱫ ᱠᱚᱣᱟ, 40 ᱞᱟᱠᱷ ᱫᱚ ᱵᱷᱟᱨᱚᱛ ᱨᱮᱱ ᱱᱟᱜᱚᱨᱤᱠ ᱠᱚᱫᱚ ᱠᱚ ᱵᱟᱝ ᱠᱟᱱᱟ᱾ ᱱᱚᱝᱠᱟ ᱜᱮ ᱱᱤᱛᱚᱜ ᱞᱟᱥᱴ ᱨᱮ ᱯᱷᱟᱭᱱᱟᱞ ᱞᱤᱥᱴ ᱱᱤᱛᱚᱜ ᱡᱟᱦᱟᱸ ᱡᱟᱹᱨᱤᱭᱮᱱᱟ, 19 ᱞᱟᱠᱷ ᱢᱮᱱᱟᱜ ᱠᱚᱣᱟ᱾ ᱱᱤᱛᱚᱜ ᱜᱮ ᱥᱚᱨᱠᱟᱨ ᱱᱚᱣᱟ 19 ᱞᱟᱠᱷ ᱵᱷᱤᱛᱨᱤ ᱨᱮ, ᱢᱟᱱᱮ, ᱵᱨᱟᱦᱢᱚᱬ, ᱤᱭᱟᱹ, ᱪᱮᱫ ᱠᱚ ᱢᱮᱛᱟᱜ ᱠᱟᱱᱟ, ᱦᱤᱱᱫᱩ ᱟᱨ ᱢᱩᱥᱞᱤᱢ, ᱱᱚᱣᱟ ᱥᱚᱨᱜᱚᱨᱟᱢ ᱪᱮᱫ ᱞᱮᱠᱟᱨᱮ ᱵᱮᱱᱟᱣᱟᱭ, ᱚᱱᱟ ᱦᱚᱸ ᱢᱤᱫ ᱫᱷᱟᱣ ᱨᱤᱠᱟᱹᱭᱮᱫᱟᱭ᱾ ᱛᱚ ᱢᱮᱱ ᱞᱮᱠᱷᱟᱱ ᱦᱤᱱᱫᱩ ᱟᱨ ᱢᱩᱥᱞᱤᱢᱟᱜ ᱢᱟᱢᱞᱟ ᱫᱚ ᱱᱚᱣᱟ ᱫᱚ ᱵᱟᱝ ᱠᱟᱱᱟ᱾ ᱪᱮᱠᱟᱛᱮ 19 ᱞᱟᱠᱷ ᱡᱟᱦᱟᱸ ᱢᱮᱱᱟᱜ ᱠᱚᱣᱟ ᱥᱚᱨᱴ ᱞᱤᱥᱴ ᱨᱮ, NRC ᱨᱮ ᱵᱟᱠᱚ ᱧᱟᱢ ᱟᱠᱟᱫ, 19 ᱞᱟᱠᱷ ᱠᱷᱚᱱᱟᱜ 6 ᱞᱟᱠᱷ ᱜᱮ ᱯᱟᱴᱷᱟᱱ ᱫᱚ ᱢᱮᱱᱟᱜ ᱠᱚᱣᱟ, ᱵᱟᱹᱠᱤ 14 ᱞᱟᱠᱷ ᱫᱚ SC, ST, OBC ᱟᱨ ᱢᱟᱭᱱᱚᱨᱤᱴᱤ ᱢᱮᱱᱟᱜ ᱠᱚᱣᱟ᱾ ᱮᱱᱠᱷᱟᱱ ᱫᱚ ᱱᱚᱣᱟ ᱫᱚ ᱦᱤᱱᱫᱩ ᱢᱩᱥᱞᱤᱢ ᱢᱟᱢᱞᱟ ᱫᱚ ᱵᱟᱝ ᱠᱟᱱᱟ᱾ ᱱᱚᱣᱟ ᱡᱮ ᱚᱱᱟ ᱫᱤᱥᱚᱢ ᱨᱮᱱ ᱢᱩᱬ ᱦᱚᱲ ᱞᱟᱜᱟ ᱚᱰᱚᱠ ᱨᱮᱭᱟᱜ ᱢᱤᱫᱴᱟᱝ ᱡᱳᱡᱚᱱᱟ ᱠᱟᱱᱟ ᱱᱚᱣᱟ ᱫᱚ᱾ ᱚᱱᱟ ᱞᱮᱠᱟᱜᱮ ᱟᱵᱚᱨᱮᱱ ᱜᱨᱤᱦᱚ ᱢᱚᱱᱛᱨᱤ ᱛᱮᱦᱮᱧ ᱵᱷᱟᱨᱚᱛ ᱨᱮᱭᱟᱜ ᱥᱚᱝᱥᱳᱫᱷᱚᱱ ᱨᱮ ᱱᱚᱣᱟ ᱫᱚ ᱵᱚᱭᱟᱱᱮ ᱮᱢ ᱪᱟᱵᱟ ᱩᱛᱟᱹᱨ ᱟᱠᱟᱫᱼᱟ ᱡᱮ ᱱᱚᱣᱟ ᱛᱮᱦᱮᱧ ᱟᱥᱟᱢ ᱨᱮ ᱞᱟᱹᱜᱩ ᱟᱠᱟᱱᱟ, ᱜᱟᱯᱟ ᱵᱷᱟᱨᱚᱛ ᱫᱤᱥᱚᱢ ᱥᱟᱨᱟ ᱞᱟᱹᱜᱩᱜᱼᱟ᱾ ᱮᱱᱠᱷᱟᱱ ᱪᱮᱫ ᱪᱤᱠᱟᱹᱜᱼᱟ? ᱛᱮᱦᱮᱧ ᱟᱥᱟᱢ ᱨᱮ ᱡᱟᱦᱟᱸ 19 ᱞᱟᱠᱷ ᱥᱚᱨᱴ ᱞᱤᱥᱴ ᱨᱮ ᱢᱮᱱᱟᱜ ᱠᱚᱣᱟ, ᱟᱨᱦᱚᱸ ᱟᱹᱰᱤ ᱜᱟᱱ ᱦᱚᱲ ᱱᱚᱝᱠᱟ ᱵᱟᱠᱚ ᱫᱮᱠᱷᱟᱣ ᱫᱟᱲᱮᱭᱟᱜᱼᱟ, ᱚᱠᱚᱭ ᱵᱟᱡᱟᱨ ᱫᱤᱥᱚᱢ ᱨᱮ, ᱚᱠᱚᱭ ᱚᱠᱟᱨᱮ, ᱡᱚᱛᱚ ᱦᱚᱲᱟᱜ ᱰᱤ ᱵᱟᱲᱜᱮ ᱢᱮᱱᱟᱜᱼᱟ, ᱚᱱᱠᱟ ᱠᱟᱛᱷᱟ ᱦᱚᱸ ᱵᱟᱭ ᱨᱚᱲᱚᱜᱚᱜᱼᱟ᱾ ᱛᱚ ᱩᱱᱠᱩ ᱡᱩᱫᱤ ᱠᱚ ᱥᱚᱨᱴ ᱞᱤᱥᱴ ᱨᱮᱠᱚ ᱚᱰᱚᱠᱚᱜᱼᱟ, ᱮᱱᱠᱷᱟᱱ ᱪᱮᱫ ᱵᱷᱟᱨᱚᱛ ᱥᱟᱨᱟ ᱢᱟᱱᱮ ᱰᱤᱴᱮᱱᱥᱚᱱ ᱠᱮᱢᱯ ᱜᱮ ᱵᱮᱱᱟᱣ ᱨᱮᱭᱟᱜ ᱨᱤᱠᱟᱹᱭᱮᱫᱼᱟ? ᱟᱪᱪᱷᱟ ᱜᱚᱢᱠᱮ, ᱟᱹᱵᱤᱱ ᱢᱟ ᱛᱚᱨᱠᱚ ᱛᱮᱢᱟ ᱟᱹᱰᱤ ᱩᱪᱤᱛ ᱜᱮᱵᱤᱱ ᱫᱚᱦᱚ ᱠᱮᱜᱼᱟ, ᱢᱮᱱᱠᱷᱟᱱ ᱥᱚᱨᱠᱟᱨ ᱠᱮ ᱥᱟᱫᱷᱟ ᱱᱤᱥᱟᱱᱟ ᱵᱤᱱ ᱮᱢᱟᱫᱮᱭᱟ ᱡᱮ ᱥᱚᱨᱠᱟᱨ ᱢᱤᱫᱴᱟᱝ ᱡᱳᱡᱚᱱᱟᱭ ᱫᱚᱦᱚ ᱟᱠᱟᱫᱼᱟ NRC ᱫᱟᱨᱟᱭ ᱛᱮ, ᱡᱮ ᱱᱚᱣᱟ ᱵᱷᱟᱨᱚᱛ ᱫᱤᱥᱚᱢ ᱠᱷᱚᱱ ᱢᱩᱬ ᱦᱚᱲ ᱵᱚᱱ ᱚᱰᱚᱠ ᱠᱚᱣᱟ᱾ ᱛᱚ ᱱᱚᱣᱟ ᱢᱟ ᱟᱹᱵᱤᱱ ᱞᱮᱠᱟᱱᱟᱜ ᱠᱟᱛᱷᱟ ᱞᱮᱠᱟ ᱛᱮᱵᱤᱱ ᱢᱮᱱ ᱥᱟᱹᱨᱤ ᱠᱮᱫ ᱛᱟᱵᱚᱱᱟ, ᱢᱮᱱᱠᱷᱟᱱ ᱚᱱᱟ ᱛᱟᱞᱟ ᱠᱷᱚᱱ ᱟᱹᱵᱤᱱ ᱴᱷᱮᱱ ᱠᱷᱚᱱ ᱛᱮᱦᱮᱧ ᱱᱩᱭ ᱥᱟᱨᱱᱟ ᱢᱤᱰᱤᱭᱟ ᱦᱚᱸ ᱟᱥᱟᱭᱮᱫᱼᱟ ᱡᱮ ᱥᱚᱨᱠᱟᱨ ᱢᱟ ᱟᱡᱟᱜ ᱨᱩᱞ ᱨᱮᱜᱩᱞᱮᱥᱚᱱ ᱞᱮᱠᱟᱛᱮ ᱫᱚᱦᱚ ᱟᱠᱟᱫ ᱜᱮᱭᱟᱭ, ᱠᱟᱱᱟ ᱠᱟᱱ ᱜᱮᱭᱟ᱾ ᱢᱮᱱᱠᱷᱟᱱ ᱟᱹᱵᱤᱱᱟᱜ ᱢᱚᱪᱟ ᱠᱷᱚᱱ ᱛᱮᱦᱮᱧ ᱟᱨᱦᱚᱸ ᱠᱟᱹᱡ ᱞᱟᱹᱭ ᱪᱤᱨᱜᱟᱹᱞ ᱧᱚᱜ ᱟᱠᱚ ᱵᱤᱱ ᱢᱮᱱᱛᱮ ᱞᱤᱧ ᱱᱮᱦᱚᱨ ᱵᱤᱱᱟ, ᱡᱮ NRC ᱨᱮ ᱢᱤᱫ ᱦᱚᱲ ᱟᱡ ᱥᱤᱴᱤᱡᱮᱱ ᱠᱟᱱᱟᱭ ᱢᱮᱱᱛᱮ ᱚᱠᱟ ᱞᱮᱠᱟ ᱦᱚᱨ ᱰᱟᱦᱟᱨ ᱮ ᱛᱟᱲᱟᱢ ᱞᱮᱠᱷᱟᱱᱮ ᱯᱨᱚᱢᱟᱬ ᱫᱟᱲᱮᱭᱟᱜᱼᱟ? NRC ᱞᱟᱹᱜᱤᱫ ᱡᱟᱦᱟᱸ ᱱᱤᱛᱚᱜ ᱢᱟ ᱱᱟᱦᱟᱜ ᱵᱟᱭ ᱞᱟᱹᱜᱩ ᱟᱠᱟᱱᱟ᱾ ᱢᱟᱲᱟᱝ ᱥᱚᱝᱥᱚᱫ ᱨᱮ ᱠᱚ ᱟᱵᱚᱨᱮᱱ ᱥᱚᱨᱠᱟᱨ ᱠᱚ ᱢᱮᱱ ᱠᱮᱜᱼᱟ ᱡᱮ NRC Bharat ᱥᱟᱨᱟ ᱞᱟᱹᱜᱩᱜᱼᱟ᱾ ᱚᱱᱟ ᱛᱟᱭᱚᱢ ᱟᱵᱚᱭᱤᱡ ᱯᱨᱚᱫᱷᱟᱱ ᱢᱚᱱᱛᱨᱤ ᱢᱮᱱ ᱠᱮᱜᱼᱟᱭ ᱡᱮ NRC ᱵᱤᱥᱚᱭ ᱛᱮ ᱵᱟᱭ ᱪᱚᱨᱪᱟ ᱟᱠᱟᱱᱟ᱾ ᱛᱚ ᱚᱱᱟ ᱨᱮᱭᱟᱜ ᱟᱨᱦᱚᱸ ᱦᱤᱡᱩᱜ ᱠᱟᱱᱟ ᱡᱮ ᱡᱟᱦᱟᱸ ᱯᱨᱚᱢᱟᱬ ᱞᱟᱹᱜᱤᱫ 14 ᱴᱤ ᱯᱚᱭᱮᱱᱴ ᱠᱚ ᱫᱚᱦᱚ ᱟᱠᱟᱫᱼᱟ ᱡᱮ ᱚᱱᱟ ᱥᱟᱵᱽᱭᱚᱥᱛᱚ ᱞᱟᱹᱜᱤᱫ NRC ᱟᱜ᱾ ᱛᱚ ᱚᱱᱟ 14 ᱴᱤ ᱨᱮ ᱡᱟᱦᱟᱸ ᱵᱟᱨᱛᱷ ᱥᱟᱨᱴᱤᱯᱷᱤᱠᱮᱴ, ᱪᱮᱫ ᱠᱚ ᱢᱮᱛᱟᱜ ᱠᱟᱱᱟ, ᱱᱚᱣᱟ LIC certificate ᱠᱚ, ᱚᱱᱟ ᱴᱟᱭᱤᱢ ᱨᱮᱫᱚ ᱚᱠᱚᱭ ᱟᱵᱚᱨᱮᱱ ᱦᱚᱲ ᱟᱹᱛᱩ ᱫᱤᱥᱚᱢ ᱨᱮ ᱪᱮᱫ LIC ᱠᱚ ᱛᱟᱦᱮᱸᱭᱟ? ᱚᱱᱟ LIC certificate produce ᱫᱟᱲᱮᱭᱟᱜᱼᱟ? ᱵᱟᱝᱠᱷᱟᱱ ᱩᱱ ᱥᱮᱫᱟᱭ ᱨᱮ ᱵᱷᱳᱴᱟᱨ ᱠᱟᱨᱰ ᱠᱤ ᱩᱱᱟᱹᱜ ᱚᱱᱟ ᱴᱟᱭᱤᱢ ᱨᱮ ᱡᱚᱛᱚ 1971 ᱢᱟᱲᱟᱝ ᱨᱮᱭᱟᱜ ᱰᱚᱠᱩᱢᱮᱱᱴᱥ ᱚᱠᱟᱨᱮ ᱚᱠᱚᱭ ᱯᱨᱩᱯᱷ ᱫᱟᱲᱮᱭᱟᱜᱼᱟᱭ? ᱱᱚᱣᱟ ᱫᱚ ᱢᱤᱫᱴᱟᱝ ᱨᱚᱬᱱᱤᱛᱤ ᱠᱟᱱᱟ᱾ ᱢᱩᱞ ᱱᱤᱵᱟᱥᱤ ᱦᱚᱲ ᱵᱤᱫᱮᱥᱤ ᱥᱟᱵᱽᱭᱚᱥᱛᱚ ᱠᱟᱛᱮ 10 ᱵᱚᱨᱥᱚ ᱰᱤᱴᱮᱱᱥᱚᱱ ᱠᱮᱢᱯ ᱨᱮ ᱫᱚᱦᱚᱭᱮ, 10 ᱵᱚᱨᱥᱚ ᱯᱚᱨᱮ CAA ᱛᱮ ᱟᱨ ᱫᱚᱦᱲᱟ ᱵᱷᱟᱨᱚᱛ ᱨᱤᱱᱤᱡ ᱱᱟᱜᱚᱨᱤᱠᱚᱛᱟ ᱵᱷᱟᱨᱚᱛ ᱥᱚᱨᱠᱟᱨ ᱴᱷᱮᱱ ᱮ ᱜᱤᱲᱜᱟᱹᱲᱟᱹᱣ ᱠᱟᱛᱮ ᱮ ᱱᱮᱦᱚᱨ ᱦᱚᱪᱚᱭᱮᱭᱟᱭ ᱟᱨ ᱩᱱᱤ ᱫᱚ ᱱᱟᱜᱚᱨᱤᱠᱚᱭ ᱮᱢᱟᱭᱟᱭ᱾ ᱛᱚᱵᱮ ᱛᱚ ᱱᱤᱛᱚᱜ ᱡᱟᱦᱟᱸ ᱞᱮᱠᱟ ᱱᱟᱜᱚᱨᱤᱠᱚ ᱵᱷᱟᱨᱚᱛ ᱨᱤᱱᱤᱡ ᱢᱮᱱᱟᱜ ᱵᱚᱱᱟ, ᱩᱱᱤ ᱫᱚ ᱚᱱᱟ ᱯᱨᱚᱠᱟᱨ ᱱᱟᱜᱚᱨᱤᱠᱚ ᱵᱟᱝ ᱠᱟᱛᱮ ᱫᱤᱛᱤᱭᱚ ᱵᱟᱝᱠᱷᱟᱱ ᱛᱨᱤᱛᱤᱭᱚ ᱪᱚᱛᱩᱨᱛᱷᱚ ᱵᱚᱨᱜᱚ ᱥᱮᱫᱟᱜ ᱱᱟᱜᱚᱨᱤᱠᱚ ᱦᱤᱥᱟᱹᱵ ᱮ ᱫᱚᱦᱚ ᱵᱚᱱᱟᱭ᱾ ᱚᱱᱟ ᱢᱟ ᱠᱟᱛᱷᱟ ᱠᱟᱱ ᱜᱮᱭᱟ ᱜᱚᱢᱠᱮ, ᱱᱚᱣᱟ ᱫᱤᱛᱤᱭᱚ ᱪᱚᱛᱩᱨᱛᱷᱚ ᱤᱫᱤ ᱠᱟᱛᱮ ᱱᱟᱜᱚᱨᱤᱠ ᱟᱵᱚᱭ ᱫᱚᱦᱚ ᱵᱚᱱᱟ᱾ ᱢᱮᱱᱠᱷᱟᱱ ᱱᱟᱜᱚᱨᱤᱠᱛᱟ ᱢᱮᱱ ᱞᱮᱠᱷᱟᱱ ᱢᱟ ᱜᱚᱢᱠᱮ ᱡᱚᱛᱚ ᱜᱮ ᱥᱚᱢᱟᱱ ᱜᱮᱭᱟ᱾ ᱱᱚᱣᱟ ᱫᱤᱛᱤᱭᱚ, ᱪᱚᱛᱩᱨᱛᱷᱚ, ᱯᱨᱚᱛᱷᱚᱢ, ᱱᱚᱣᱟ ᱠᱚᱫᱚ ᱟᱨᱦᱚᱸ ᱪᱮᱫ ᱢᱤᱫᱴᱟᱝ ᱱᱟᱣᱟ ᱪᱮᱯᱴᱟᱨ? ᱱᱚᱣᱟ ᱢᱟ ᱞᱤᱜᱟᱞᱤ ᱪᱮᱯᱴᱟᱨ ᱱᱚᱰᱮ ᱫᱚ ᱟᱹᱰᱤ ᱜᱟᱱ ᱢᱮᱱᱟᱜᱼᱟ, ᱩᱱᱟᱹᱜ ᱵᱟᱝ ᱯᱚᱭᱮᱱᱴ ᱠᱟᱛᱮᱫ ᱤᱱᱟᱹᱜ ᱞᱤᱧ ᱢᱮᱱᱟ, ᱱᱟᱜᱚᱨᱤᱠ ᱟᱨ ᱨᱮᱥᱤᱰᱮᱱᱴ, ᱱᱚᱣᱟ ᱦᱚᱸ ᱵᱟᱱᱟᱨ ᱞᱤᱜᱟᱞᱤᱴᱤ ᱵᱷᱮᱜᱟᱨ ᱵᱷᱮᱜᱟᱨ ᱜᱮᱭᱟ᱾ ᱥᱤᱴᱤᱡᱮᱱᱥᱤᱯ ᱡᱩᱫᱤ ᱛᱟᱦᱮᱱᱟ ᱵᱷᱟᱨᱚᱛ ᱨᱮ ᱥᱚᱝᱵᱤᱫᱷᱟᱱ ᱦᱤᱥᱟᱹᱵ ᱛᱮᱫᱚ, ᱵᱷᱟᱨᱚᱛ ᱨᱮ ᱡᱟᱦᱟᱸ ᱜᱮ ᱪᱟᱹᱠᱨᱤ ᱱᱚᱠᱨᱤ ᱵᱷᱚᱛᱟ ᱮᱢᱟᱱ ᱛᱮᱢᱟᱱ ᱥᱤᱴᱤᱡᱮᱱ ᱫᱚᱭ ᱧᱟᱢᱟᱭ, ᱛᱚ ᱨᱮᱥᱤᱰᱮᱱᱴ ᱫᱚ ᱦᱟᱸᱜ ᱚᱱᱟ ᱦᱚᱠ ᱚᱫᱷᱤᱠᱟᱨ ᱫᱚ ᱵᱟᱭ ᱛᱟᱦᱮᱱᱟ᱾ ᱱᱚᱣᱟ ᱨᱮᱦᱚᱸ ᱟᱹᱰᱤ ᱜᱟᱱ ᱥᱚᱵᱫᱚ ᱪᱟᱞ ᱢᱮᱱᱟᱜᱼᱟ᱾ ᱛᱚ ᱱᱚᱣᱟ ᱡᱟᱜᱽᱨᱩᱛᱤ ᱠᱚ ᱞᱟᱹᱜᱤᱫ ᱜᱮ᱾ ᱴᱷᱤᱠ ᱜᱮᱭᱟ ᱜᱚᱢᱠᱮ, ᱚᱱᱟ ᱢᱟ ᱱᱟᱯᱟᱭ ᱠᱟᱛᱷᱟ ᱠᱟᱱ ᱜᱮᱭᱟ, ᱢᱮᱱᱠᱷᱟᱱ ᱱᱚᱜᱼᱚᱭ ᱱᱟᱦᱟᱜ ᱱᱤᱛᱚᱜ 29 ᱡᱟᱱᱩᱣᱟᱨᱤ ᱡᱟᱦᱟᱸ ᱥᱮᱴᱮᱨ ᱦᱩᱭᱩᱜ ᱠᱟᱱᱟ ᱜᱟᱯᱟ ᱢᱮᱭᱟᱝ, ᱵᱟᱢᱥᱮᱯ ᱯᱟᱦᱴᱟ ᱥᱮᱱ ᱠᱷᱚᱱ ᱥᱟᱨᱟ ᱵᱷᱟᱨᱚᱛ ᱡᱟᱠᱟᱛ ᱨᱮ ᱵᱚᱱᱫ ᱨᱮᱱᱟᱝ ᱵᱟᱢᱥᱮᱯ ᱫᱚ ᱱᱟᱦᱟᱜ ᱵᱟᱝᱟ, ᱵᱚᱦᱩᱡᱚᱱ ᱠᱨᱟᱱᱛᱤ ᱢᱳᱨᱪᱟᱭ ᱵᱚᱱᱫᱮᱜᱼᱟ, ᱵᱟᱢᱥᱮᱯ ᱫᱚ ᱡᱟᱥᱴ ᱥᱚᱢᱚᱨᱛᱷᱚᱱᱮᱜᱼᱟᱭ᱾ ᱟᱪᱪᱷᱟ, ᱦᱚᱸ, ᱵᱚᱦᱩᱡᱚᱱ ᱠᱨᱟᱱᱛᱤ ᱢᱳᱨᱪᱟ ᱢᱤᱫᱴᱟᱝ ᱟᱹᱰᱤ ᱢᱟᱨᱟᱝ ᱮ ᱮᱞᱟᱱ ᱟᱠᱟᱫᱼᱟ᱾ ᱟᱨ ᱱᱚᱣᱟ ᱮᱜᱮᱱᱥᱴ ᱨᱮ ᱩᱱᱤ ᱠᱚᱲᱟᱢᱮ ᱚᱥᱟᱨ ᱟᱠᱟᱫᱼᱟ, ᱢᱮᱱ ᱞᱮᱠᱷᱟᱱ ᱜᱮᱵᱚᱱ ᱢᱮᱱ ᱞᱮᱠᱷᱟᱱ ᱜᱟᱱᱚᱜᱼᱟ᱾ ᱛᱚ ᱱᱚᱣᱟ ᱤᱫᱤ ᱠᱟᱛᱮᱱ ᱛᱮᱦᱮᱧ ᱚᱱᱠᱟ ᱪᱮᱫ, ᱛᱤᱱᱟᱹᱜ ᱥᱚᱯᱷᱚᱞᱚᱛᱟ ᱞᱟᱵᱷᱚᱜᱼᱟ, ᱟᱹᱵᱤᱱ ᱤᱫᱤ ᱠᱟᱛᱮᱱ ᱡᱟᱦᱟᱸ ᱪᱮᱫ ᱵᱤᱱ ᱢᱮᱱᱟ ᱜᱚᱢᱠᱮ? ᱥᱚᱯᱷᱚᱞᱚᱛᱟ ᱢᱟ ᱧᱟᱢ ᱜᱮᱭᱟᱭ᱾ ᱪᱮᱠᱟᱛᱮ ᱱᱩᱠᱩ ᱢᱟᱱᱮ ᱪᱤᱞᱤ ᱞᱤᱧ ᱢᱮᱛᱟ ᱠᱚᱣᱟ, ᱱᱩᱠᱩ ᱫᱚ ᱵᱨᱟᱦᱢᱚᱬᱵᱟᱫᱤ ᱵᱮᱵᱚᱥᱛᱷᱟ ᱥᱚᱨᱠᱟᱨ ᱢᱤᱫ ᱞᱮᱛᱟᱲ ᱨᱤᱠᱟᱹ ᱨᱮᱜᱮ, ᱱᱤᱛᱚᱜ ᱠᱷᱚᱱᱟᱜ ᱫᱚ ᱵᱟᱝᱟ, ᱡᱟᱣ ᱥᱮᱫᱟᱭ ᱠᱷᱚᱱᱟᱜ ᱨᱤᱠᱟᱹ ᱨᱮᱜᱮ ᱛᱟᱦᱮᱸ ᱠᱟᱱᱟ ᱡᱮ ᱱᱚᱣᱟ ᱨᱮᱱ ᱢᱟᱱᱮ ᱢᱩᱞ ᱱᱤᱵᱟᱥᱤ ᱵᱷᱟᱨᱚᱛ ᱨᱮᱱ ᱦᱚᱲ ᱠᱷᱚᱱᱟᱜ ᱢᱟᱱᱮ ᱚᱫᱷᱤᱠᱟᱨ ᱪᱮᱫ ᱞᱮᱠᱟᱨᱮ ᱪᱷᱤᱱᱟᱹᱣᱟᱭ᱾ ᱟᱨ ᱱᱩᱠᱩ ᱯᱟᱹᱦᱤᱞ ᱵᱷᱟᱨᱚᱛ ᱥᱚᱝᱵᱤᱫᱷᱟᱱ ᱞᱟᱹᱜᱩ ᱢᱟᱲᱟᱝ ᱨᱮ ᱡᱟᱦᱟᱸ ᱞᱮᱠᱟ ᱜᱩᱞᱟᱢᱤ ᱵᱮᱵᱚᱥᱛᱷᱟ ᱨᱮ ᱫᱚᱦᱚ ᱞᱮᱫ ᱠᱚᱣᱟᱭ, ᱚᱱᱠᱟᱭ ᱫᱚᱦᱚ ᱠᱚᱣᱟᱭ᱾ ᱱᱚᱝᱠᱟ ᱜᱮ ᱟᱹᱰᱤ ᱦᱚᱲ ᱪᱮᱫ ᱠᱚ ᱢᱮᱱᱮᱫᱼᱟ, 2 ᱮᱯᱨᱤᱞ 2018 ᱨᱮ ᱡᱟᱦᱟᱸ ᱞᱮᱠᱟ SC ST Atrocity Act ᱦᱟᱴᱟᱣ ᱞᱟᱹᱜᱤᱫ ᱛᱮ ᱡᱟᱦᱟᱸ ᱞᱮᱠᱟ ᱵᱟᱢᱥᱮᱯ ᱦᱚᱸ ᱩᱱ ᱡᱚᱦᱚᱜ ᱫᱚ ᱵᱟᱭ ᱥᱴᱨᱟᱭᱤᱠ ᱟᱠᱟᱫ, ᱥᱴᱨᱟᱭᱤᱠ ᱠᱮᱜᱼᱟ ᱠᱚ, ᱞᱟᱥᱴ ᱨᱮ ᱥᱚᱨᱠᱟᱨ ᱨᱳᱞ ᱵᱮᱠ ᱠᱮᱜᱼᱟᱭ, ᱢᱟᱱᱮ ᱱᱟᱦᱟᱜ ᱢᱟᱱᱮ ᱠᱟᱛᱮ ᱫᱚᱦᱲᱟ ᱥᱚᱝᱥᱚᱫ ᱨᱮ ᱯᱟᱥ ᱠᱟᱛᱮ ᱟᱨᱦᱚᱸ Atrocity Act ᱟᱭᱤᱱᱮ ᱞᱟᱹᱜᱩ ᱨᱩᱣᱟᱹᱲ ᱠᱮᱜᱼᱟᱭ᱾ ᱚᱱᱠᱟ ᱜᱮ ᱟᱥᱚᱜ ᱠᱟᱱᱟᱭ, ᱵᱟᱢᱥᱮᱯ ᱫᱚ ᱡᱟᱥᱴ ᱥᱚᱢᱚᱨᱛᱷᱚᱱᱮᱜᱼᱟᱭ, ᱵᱟᱢᱥᱮᱯ ᱫᱚ ᱚᱱᱠᱟ ᱫᱚ ᱵᱟᱝ, ᱵᱚᱦᱩᱡᱚᱱ ᱠᱨᱟᱱᱛᱤ ᱢᱳᱨᱪᱟᱭ ᱚᱱᱟ ᱵᱷᱟᱨᱚᱛ ᱵᱚᱱᱫᱷ ᱰᱟᱠᱨᱟᱭ ᱮᱢ ᱟᱠᱟᱫᱼᱟᱭ, ᱵᱟᱢᱥᱮᱯ ᱫᱚ ᱡᱟᱥᱴ ᱮ ᱥᱚᱢᱚᱨᱛᱷᱚᱱᱮᱜᱼᱟᱭ᱾ ᱪᱮᱠᱟᱛᱮ ᱚᱱᱟ ᱠᱷᱟᱹᱛᱤᱨ ᱥᱚᱢᱚᱨᱛᱷᱚᱱᱮᱜᱼᱟ? ᱟᱫᱚ ᱱᱚᱣᱟ ᱨᱮᱫᱚ ᱟᱵᱚᱨᱮᱱ ᱢᱩᱲ ᱦᱚᱲ ᱟᱹᱰᱤ ᱜᱟᱱ ᱠᱚ ᱥᱳᱥᱚᱱᱚᱜᱼᱟ, ᱟᱹᱰᱤ ᱜᱟᱱ ᱠᱚ ᱩᱛᱯᱤᱰᱚᱱᱚᱜᱼᱟ, ᱚᱱᱟ ᱵᱟᱧᱪᱟᱣ ᱪᱮᱫ ᱞᱮᱠᱟ ᱨᱮᱠᱚ ᱵᱟᱧᱪᱟᱣᱟ, ᱤᱱᱟᱹᱜᱮ ᱢᱟᱱᱮ ᱦᱚᱨ ᱰᱟᱦᱟᱨ ᱪᱮᱫ ᱞᱮᱠᱟ ᱦᱩᱭ ᱫᱟᱲᱮᱭᱟᱜᱼᱟ, ᱤᱱᱟᱹᱜᱮ ᱜᱚᱲᱚ ᱮᱢᱟ ᱠᱚ ᱠᱟᱱᱟ᱾ ᱴᱷᱤᱠ, ᱴᱷᱤᱠ᱾ ᱟᱹᱰᱤ ᱟᱭᱢᱟ ᱥᱟᱨᱦᱟᱣ ᱢᱟᱱᱚᱛᱟᱱ ᱟᱵᱚ ᱞᱚᱠᱷᱢᱚᱬ ᱜᱚᱢᱠᱮ ᱛᱤᱠᱤᱱ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ, ᱟᱨ ᱱᱚᱰᱮ ᱟᱹᱵᱤᱱ ᱟᱹᱰᱤ ᱜᱚᱱᱚᱝ ᱟᱱᱟᱜ ᱟᱨ ᱜᱟᱵᱮ ᱟᱱᱟᱜ ᱠᱟᱛᱷᱟ ᱛᱮᱦᱮᱧ ᱫᱤᱥᱚᱢ ᱦᱚᱲ ᱛᱟᱞᱟ ᱨᱮᱵᱤᱱ ᱥᱚᱫᱚᱨ ᱠᱮᱜᱼᱟ ᱜᱚᱢᱠᱮ, ᱚᱱᱟ ᱵᱟᱠᱷᱨᱟ ᱦᱚᱸ ᱟᱹᱞᱤᱧ ᱟᱹᱵᱤᱱ ᱠᱮ ᱥᱟᱨᱦᱟᱣ ᱞᱤᱧ ᱪᱟᱞ ᱟᱹᱵᱤᱱ ᱠᱟᱱᱟ᱾ ᱟᱫᱚ ᱫᱮᱞᱟ ᱵᱚᱱ ᱱᱤᱛᱚᱜ ᱟᱵᱚ ᱱᱚᱜᱼᱚᱭ ᱱᱟᱦᱟᱜ ᱢᱮᱱᱫᱚ ᱢᱩᱪᱟᱹᱫᱚᱜ ᱵᱮᱲᱟ ᱨᱮ ᱟᱵᱚᱭᱤᱡ ᱞᱟᱦᱟᱛᱮ ᱡᱟᱦᱟᱸ ᱛᱟᱦᱮᱱ ᱵᱚᱠᱛᱚᱵᱽᱵᱚ ᱱᱚᱰᱮ ᱠᱤᱱ ᱮᱢᱮᱫ ᱛᱟᱦᱮᱱ ᱟᱵᱚᱨᱮᱱ ᱦᱚᱨᱤᱥ ᱪᱚᱱᱫᱨᱚ ᱢᱩᱨᱢᱩ ᱜᱚᱢᱠᱮ ᱛᱟᱹᱠᱤᱱ, ᱟᱫᱚ ᱩᱱᱠᱤᱱ ᱴᱷᱮᱱ ᱜᱮ ᱟᱹᱞᱤᱧ ᱫᱚᱦᱲᱟ ᱞᱤᱧ ᱥᱮᱱᱚᱜ ᱠᱟᱱᱟ᱾ ᱟᱨ ᱩᱱᱠᱤᱱ ᱴᱷᱮᱱ ᱠᱷᱚᱱ ᱜᱮ ᱛᱤᱱᱟᱹᱜ ᱜᱟᱱ ᱛᱷᱩᱛᱤ ᱵᱚᱱ ᱵᱟᱰᱟᱭᱟ ᱡᱮ ᱱᱚᱜᱼᱚᱭ ᱱᱟᱦᱟᱜ ᱱᱤᱛᱚᱜ ᱢᱮᱱᱫᱚ NRC ᱛᱮᱦᱮᱧ ᱞᱟᱹᱜᱩᱜᱼᱟ ᱟᱵᱚ ᱵᱷᱟᱨᱚᱛ ᱫᱤᱥᱚᱢ ᱨᱮ, ᱟᱨ NRC ᱨᱮ ᱡᱟᱦᱟᱸᱭ ᱵᱟᱭ ᱯᱨᱚᱢᱟᱬ ᱫᱟᱲᱮᱭᱟᱜᱼᱟ ᱟᱡ ᱵᱷᱟᱨᱚᱛᱤᱭᱚ ᱠᱟᱱᱟᱭ ᱢᱮᱱᱛᱮ, ᱱᱚᱰᱮ ᱢᱤᱫᱴᱤᱡ ᱱᱟᱜᱚᱨᱤᱠ ᱵᱟᱝ ᱠᱟᱱᱟᱭ ᱢᱮᱱᱛᱮ, ᱱᱟᱜᱚᱨᱤᱠ ᱠᱟᱱᱟᱭ ᱢᱮᱱᱛᱮ ᱡᱩᱫᱤ ᱵᱟᱝ ᱜᱮ ᱯᱨᱚᱢᱟᱬ ᱫᱟᱲᱮᱭᱟᱜᱼᱟᱭ, ᱤᱱᱟᱹᱠᱷᱟᱱ ᱩᱱᱠᱩ ᱰᱤᱴᱮᱱᱥᱚᱱ ᱥᱮᱱᱴᱟᱨ ᱛᱮ ᱥᱮᱱᱛᱮ ᱵᱟᱫᱽᱫᱷᱚᱜ ᱟᱠᱚ᱾ ᱛᱚ ᱱᱚᱝᱠᱟ ᱟᱹᱰᱤ ᱜᱟᱱ ᱛᱤᱱᱟᱹᱜ ᱜᱟᱱ ᱱᱤᱛᱤ ᱱᱤᱭᱚᱢ ᱛᱮ ᱛᱚᱞᱚᱜᱼᱟ ᱱᱚᱣᱟ ᱟᱵᱚ ᱫᱤᱥᱚᱢ᱾ ᱛᱚ ᱱᱚᱣᱟ ᱵᱮᱲᱟ ᱨᱮ ᱟᱵᱚ ᱦᱚᱨᱤᱥ ᱪᱚᱱᱫᱨᱚ ᱢᱩᱨᱢᱩ ᱜᱚᱢᱠᱮ ᱛᱟᱹᱠᱤᱱ ᱴᱷᱮᱱ ᱠᱷᱚᱱ ᱟᱵᱚ ᱠᱷᱟᱴᱚ ᱢᱟᱪᱷᱟ ᱛᱮᱵᱚᱱ ᱵᱟᱰᱟᱭᱟ ᱥᱟᱫᱟ ᱵᱷᱟᱥᱟ ᱛᱮ ᱡᱮ ᱱᱚᱣᱟ ᱛᱮᱦᱮᱧ ᱦᱤᱱᱫᱩ ᱢᱩᱥᱞᱤᱢ, ᱦᱤᱱᱫᱩ ᱢᱩᱥᱞᱤᱢ ᱞᱮᱠᱟᱛᱮ ᱡᱚᱛᱚ ᱦᱩᱞᱟᱹ ᱪᱟᱢᱠᱟᱜ ᱠᱟᱱᱟ᱾ ᱛᱚ ᱚᱱᱟ ᱵᱷᱤᱛᱤᱨ ᱠᱷᱚᱱ ᱱᱚᱣᱟ ᱨᱮᱱᱟᱝ ᱚᱨᱥᱚᱝ ᱟᱹᱫᱤᱵᱟᱹᱥᱤ ᱥᱚᱢᱟᱡᱽ ᱨᱮ ᱚᱠᱟ ᱞᱮᱠᱟᱛᱮ ᱵᱟᱹᱲᱤᱡ ᱦᱩᱭ ᱫᱟᱲᱮᱭᱟᱜᱼᱟ? ᱠᱟᱹᱡ ᱥᱟᱫᱟ ᱵᱷᱟᱥᱟᱛᱮ ᱜᱚᱢᱠᱮ ᱵᱤᱱ ᱞᱟᱹᱭᱟ ᱢᱮᱱᱛᱮ ᱞᱤᱧ ᱱᱮᱦᱚᱨ ᱵᱤᱱᱟ, ᱪᱮᱫᱟᱜ ᱥᱮ ᱥᱟᱱᱟᱢ ᱦᱚᱲ ᱱᱚᱣᱟ ᱠᱚ ᱧᱮᱞᱮᱫ ᱛᱟᱵᱚᱱᱟ, ᱟᱵᱚᱨᱮᱱ ᱵᱩᱰᱷᱤ ᱮᱨᱟ ᱠᱚ ᱮᱢᱟᱱ ᱛᱮᱢᱟᱱ ᱠᱚ, ᱩᱱᱠᱩ ᱠᱚ ᱵᱩᱡᱷᱟᱹᱣ ᱛᱤᱭᱳᱜ ᱫᱟᱲᱮᱭᱟᱜ ᱢᱟ ᱡᱮ NRC ᱟᱵᱚ ᱵᱟᱠᱷᱨᱟ ᱛᱤᱱᱟᱹᱜ ᱩᱪᱤᱛᱟ ᱪᱮ ᱵᱟᱝᱟ, ᱚᱱᱟ ᱵᱤᱱ ᱩᱫᱩᱜ ᱥᱚᱫᱚᱨ ᱟᱵᱚᱱᱟ᱾ ᱴᱷᱤᱠ ᱜᱮᱭᱟ, ᱞᱟᱹᱭᱮᱫ ᱟᱹᱞᱤᱧ ᱟᱹᱞᱤᱧ ᱦᱚᱸ ᱡᱮ ᱡᱟᱦᱟᱸ ᱱᱚᱣᱟ NRC ᱟᱹᱜᱩ ᱟᱠᱟᱫ ᱟᱭ, ᱟᱹᱰᱤᱜᱟᱱ ᱠᱟᱜᱚᱡᱽ ᱯᱚᱛᱚᱨ ᱮ ᱠᱚᱭ ᱵᱚᱱᱟ ᱱᱚᱣᱟ ᱞᱟᱹᱜᱤᱫ ᱛᱮ, date of birth, LIC certificate, ᱡᱟᱦᱟᱸ ᱞᱮᱠᱟ ᱞᱟᱦᱟᱛᱮ ᱞᱚᱠᱷᱢᱚᱬ ᱜᱚᱢᱠᱮ ᱛᱟᱹᱠᱤᱱ ᱠᱤᱱ ᱢᱮᱱ ᱠᱮᱜᱼᱟ, ᱚᱱᱠᱟ ᱜᱮ ᱠᱚᱭ ᱵᱚᱱᱟᱭ᱾ ᱟᱨ ᱟᱵᱚ ᱢᱟ ᱚᱱᱮ ᱚᱱᱠᱟ ᱵᱩᱨᱩ ᱡᱟᱭᱜᱟ ᱨᱮ ᱛᱟᱦᱮᱱ ᱦᱚᱲ ᱠᱟᱱᱟ ᱵᱚᱱ, ᱢᱮᱰᱤᱠᱮᱞ ᱵᱟᱭ ᱛᱟᱦᱮᱸ ᱠᱟᱱᱟ, ᱰᱮᱴ ᱚᱯᱷ ᱵᱟᱨᱛᱷ ᱥᱟᱨᱴᱤᱯᱷᱤᱠᱮᱴ ᱟᱵᱚ ᱚᱠᱟ ᱠᱷᱚᱱ ᱵᱚᱱ ᱧᱟᱢᱟ? ᱢᱮᱰᱤᱠᱮᱞ ᱨᱮᱦᱚᱸ ᱟᱵᱚᱨᱮᱱ ᱜᱤᱫᱽᱨᱟᱹ ᱢᱟ ᱵᱟᱝ ᱠᱚ ᱤᱥᱩ ᱟᱠᱟᱱᱟ ᱛᱟᱵᱚᱱ ᱢᱮᱠᱥᱤᱢᱟᱢ ᱜᱮ, ᱦᱮᱸ ᱥᱮ? ᱡᱩᱫᱤ ᱦᱚᱸ ᱚᱠᱚᱭ ᱱᱮᱛᱟᱨ ᱠᱚ ᱤᱥᱩᱜ ᱠᱟᱱᱟ ᱢᱤᱫᱴᱟᱝ ᱢᱤᱫᱴᱟᱝ ᱜᱤᱫᱽᱨᱟᱹ ᱢᱮᱰᱤᱠᱮᱞ ᱨᱮ, ᱛᱚ ᱟᱡ ᱵᱟᱵᱟ ᱫᱚ ᱩᱱᱤ ᱫᱚ ᱢᱮᱰᱤᱠᱮᱞ ᱨᱮᱫᱚ ᱵᱟᱭ ᱤᱥᱩ ᱟᱠᱟᱱᱟ᱾ ᱮᱱᱠᱷᱟᱱ ᱦᱚᱯᱚᱱ ᱛᱮᱫ ᱫᱚᱭ ᱛᱟᱦᱮᱱᱟᱭ, ᱠᱤᱱᱛᱩ ᱟᱡ ᱵᱟᱵᱟ ᱫᱚ ᱩᱱᱤ ᱴᱷᱮᱱ ᱠᱷᱚᱱ ᱪᱷᱩᱰᱟᱹᱨᱚᱜᱼᱟᱭ᱾ ᱩᱱᱤ ᱫᱚ ᱤᱫᱤᱭᱮᱭᱟ ᱠᱚ ᱰᱤᱴᱮᱱᱥᱚᱱ ᱠᱮᱢᱯ ᱛᱮ᱾ ᱟᱨ ᱰᱤᱴᱮᱱᱥᱚᱱ ᱠᱮᱢᱯ ᱡᱩᱫᱤ ᱪᱟᱞᱟᱣ ᱟᱠᱟᱱᱟᱭ, ᱚᱸᱰᱮ ᱫᱚ ᱡᱟᱱᱣᱟᱨ ᱠᱷᱚᱱ ᱦᱚᱸ ᱟᱨᱜᱮ ᱦᱤᱱᱟᱹ ᱛᱟᱦᱮᱱᱟ᱾ ᱦᱮᱸ ᱥᱮ? ᱡᱟᱦᱟᱸ ᱡᱮ ᱧᱮᱞᱚᱜ ᱠᱟᱱᱟ ᱟᱥᱟᱢ ᱨᱮ, ᱱᱤᱛᱚᱝ ᱡᱟᱦᱟᱸ ᱰᱤᱴᱮᱱᱥᱚᱱ ᱠᱮᱢᱯ ᱛᱮᱠᱚ ᱤᱫᱤ ᱟᱠᱟᱫ ᱠᱚᱣᱟ ᱩᱱᱠᱩ ᱦᱚᱲ ᱠᱚ, ᱟᱫᱷᱟᱱ ᱫᱚ ᱨᱮᱸᱜᱮᱡ ᱛᱮᱛᱟᱝ ᱠᱚᱛᱮ ᱦᱚᱸᱠᱚ ᱜᱩᱡᱩᱜ ᱠᱟᱱᱟ᱾ ᱴᱷᱤᱠ ᱥᱚᱢᱚᱭ ᱨᱮ ᱫᱟᱜ ᱵᱟᱭ ᱧᱟᱢᱟ, ᱴᱷᱤᱠ ᱥᱚᱢᱚᱭ ᱨᱮ ᱡᱚᱢ ᱧᱩ ᱦᱚᱸ ᱵᱟᱭ ᱧᱟᱢ ᱫᱟᱲᱮᱭᱟᱜᱼᱟ᱾ ᱦᱮᱸ ᱥᱮ? ᱱᱚᱝᱠᱟᱛᱮ ᱟᱹᱰᱤᱜᱟᱱ ᱦᱚᱲᱟᱜ ᱡᱤᱵᱚᱱ ᱦᱚᱸ ᱛᱟᱠᱚ ᱠᱷᱚᱭ ᱠᱷᱚᱛᱤ ᱦᱩᱭᱩᱜ ᱠᱟᱱ ᱜᱮᱭᱟ᱾ ᱟᱨ ᱟᱵᱚ ᱵᱤᱥᱛᱤ ᱠᱟᱛᱮ ᱧᱮᱞ ᱞᱮᱠᱷᱟᱱ ᱟᱹᱫᱤᱵᱟᱹᱥᱤ ᱥᱚᱢᱟᱡᱽ ᱨᱮ, ᱦᱮᱸ ᱥᱮ, ᱟᱵᱚ ᱡᱩᱫᱤ ᱠᱟᱜᱚᱡᱽ ᱯᱚᱛᱚᱨ ᱟᱫᱷᱟᱨ ᱛᱮᱵᱚᱱ ᱪᱟᱞᱟᱜᱼᱟ, ᱟᱵᱚ ᱴᱷᱮᱱ ᱪᱮᱫ ᱵᱟᱝ ᱟᱨ ᱠᱟᱜᱚᱡᱽ ᱯᱚᱛᱚᱨ ᱵᱤᱥᱛᱤ ᱢᱮᱱᱟᱜᱼᱟ? ᱡᱟᱦᱟᱸ ᱟᱵᱚ ᱦᱟᱥᱟ ᱨᱮᱭᱟᱜ ᱴᱤᱠᱚᱴ ᱛᱟᱵᱚᱱ ᱢᱮᱱᱟᱜᱼᱟ, ᱦᱟᱥᱟ ᱨᱮᱭᱟᱜ ᱴᱤᱠᱚᱴ ᱨᱮ ᱛᱟᱵᱚᱱ ᱡᱩᱫᱤ ᱦᱟᱥᱟ ᱴᱤᱠᱚᱴ ᱵᱚᱱ ᱥᱳᱭᱟ, ᱮᱱᱠᱷᱟᱱ ᱚᱱᱟ ᱛᱟᱵᱚᱱ ᱚᱠᱟ ᱞᱮᱠᱟ ᱢᱮᱱᱟᱜᱼᱟ? ᱵᱟᱵᱟ ᱠᱚ, ᱜᱚᱲᱚᱢ ᱦᱟᱲᱟᱢ ᱠᱚᱫᱚ ᱡᱚᱛᱚ ᱢᱟᱹᱡᱷᱤ ᱨᱮᱜᱮ ᱠᱚ ᱛᱟᱦᱮᱸ ᱠᱟᱱᱟ᱾ ᱱᱤᱛᱚᱝ ᱟᱵᱚ ᱡᱚᱛᱚ ᱵᱚᱱ ᱴᱩᱰᱩ ᱟᱠᱟᱫ ᱵᱚᱱ, ᱢᱩᱨᱢᱩ ᱟᱠᱟᱫ ᱵᱚᱱ, ᱢᱟᱨᱰᱤ ᱟᱠᱟᱫ ᱵᱚᱱ, ᱦᱟᱸᱥᱫᱟ ᱟᱠᱟᱫ ᱵᱚᱱ, ᱠᱤᱥᱠᱩ ᱟᱠᱟᱫ ᱵᱚᱱ, ᱱᱚᱜᱼᱚᱭ ᱱᱚᱝᱠᱟ ᱟᱹᱰᱤ ᱯᱨᱚᱠᱟᱨ ᱪᱟᱵᱟ ᱟᱠᱟᱫ ᱵᱚᱱ᱾ ᱚᱱᱟ ᱟᱫᱷᱟᱨ ᱛᱮᱦᱚᱸ, ᱦᱮᱸ ᱥᱮ, ᱟᱵᱚ ᱪᱮᱫ ᱠᱚ ᱢᱮᱛᱟ ᱵᱚᱱᱟ? ᱡᱮ ᱵᱟᱝᱜᱮ, ᱟᱯᱮ ᱫᱚ ᱢᱟᱹᱡᱷᱤᱭᱟᱜ ᱦᱟᱥᱟ ᱪᱮᱛᱟᱱ ᱨᱮ ᱡᱚᱵᱚᱨ ᱫᱚᱠᱷᱚᱞ ᱠᱟᱛᱮ ᱢᱮᱱᱟᱜ ᱯᱮᱭᱟ᱾ ᱪᱤᱠᱟᱹᱛᱮ ᱟᱵᱚ ᱛᱮᱜᱮ ᱵᱚᱱ ᱵᱚᱫᱚᱞ ᱟᱠᱟᱫ? ᱱᱤᱛᱚᱝ ᱢᱩᱨᱢᱩ ᱠᱤᱥᱠᱩ ᱟᱠᱟᱱᱟ ᱵᱚᱱ, ᱦᱮᱸ ᱥᱮ, ᱴᱩᱰᱩ ᱢᱟᱨᱰᱤ ᱮᱢᱟᱱ ᱛᱮᱭᱟᱜ ᱟᱠᱟᱫ ᱵᱚᱱ᱾ ᱮᱱᱠᱷᱟᱱ ᱱᱚᱣᱟ ᱫᱚ ᱧᱮᱞᱚᱜᱚᱜ ᱠᱟᱱᱟ ᱡᱮ ᱟᱵᱚ ᱟᱹᱫᱤᱵᱟᱹᱥᱤ ᱥᱚᱢᱟᱡᱽ ᱪᱮᱛᱟᱱ ᱨᱮᱫᱚ ᱟᱹᱰᱤ ᱡᱳᱨ ᱜᱮ ᱯᱨᱚᱵᱷᱟᱵᱽ ᱮ ᱮᱢᱟ᱾ ᱦᱮᱸ ᱥᱮ, ᱱᱚᱣᱟ ᱠᱷᱚᱱ ᱡᱮ ᱠᱷᱟᱹᱞᱤ ᱟᱹᱛᱩ ᱫᱤᱥᱚᱢ ᱨᱮ ᱛᱟᱦᱮᱱ ᱦᱚᱲ ᱜᱮ ᱱᱚᱣᱟ ᱨᱮᱭᱟᱜ ᱠᱚ ᱥᱤᱠᱟᱨᱚᱜᱼᱟ, ᱚᱱᱠᱟ ᱠᱟᱛᱷᱟ ᱫᱚ ᱵᱟᱝ ᱜᱮ᱾ ᱱᱚᱣᱟ ᱫᱚ ᱢᱟᱱᱮ ᱡᱟᱦᱟᱸᱭ ᱜᱮ ᱵᱟᱡᱟᱨ ᱠᱚᱨᱮ ᱠᱚ ᱪᱟᱹᱠᱨᱤ ᱟᱠᱟᱫ, ᱟᱨ ᱵᱟᱝ ᱟᱵᱚᱨᱮᱱ ᱦᱚᱲ ᱠᱚ ᱱᱤᱛᱚᱝ ᱢᱟᱨᱟᱝ ᱢᱟᱨᱟᱝ ᱯᱚᱫᱽ ᱠᱚᱨᱮ ᱢᱮᱱᱟᱜ ᱠᱚᱣᱟ, ᱩᱱᱠᱩ ᱞᱟᱹᱜᱤᱫ ᱛᱮᱦᱚᱸ ᱱᱚᱣᱟ ᱫᱚ ᱟᱹᱰᱤ ᱵᱷᱚᱭᱚᱝᱠᱚᱨ ᱡᱤᱱᱤᱥ ᱠᱟᱱᱟ, ᱟᱹᱰᱤ ᱵᱚᱛᱚᱨᱟᱱ ᱡᱤᱱᱤᱥ ᱠᱟᱱᱟ᱾ ᱟᱨ ᱩᱱᱠᱩ ᱠᱚᱦᱚᱸ ᱟᱠᱚᱨᱮᱱ ᱢᱟᱱᱮ ᱪᱮᱫ ᱵᱟᱵᱟ ᱠᱚ, ᱟᱭᱳ ᱠᱚ ᱫᱚᱨᱠᱟᱨ ᱯᱟᱲᱟᱜᱼᱟ, ᱟᱨ ᱱᱤᱡᱮᱨ ᱱᱤᱡᱮᱨ ᱜᱤᱫᱽᱨᱟᱹ ᱠᱷᱚᱱ ᱵᱟᱵᱟ ᱦᱚᱸᱠᱚ ᱟᱞᱟᱜᱽ ᱫᱟᱲᱮᱭᱟᱜᱼᱟ᱾ ᱦᱮᱸ ᱥᱮ? ᱥᱚᱨᱠᱟᱨ ᱱᱚᱣᱟ ᱫᱚ ᱪᱮᱫ ᱞᱮᱠᱟᱨᱮ ᱦᱚᱲᱮ ᱵᱤᱱᱪᱷᱤᱱ ᱠᱚᱣᱟ, ᱚᱱᱟ ᱨᱮᱭᱟᱜ ᱢᱤᱫᱴᱤᱡ ᱡᱳᱡᱚᱱᱟᱭ ᱪᱟᱹᱞᱩ ᱟᱠᱟᱫᱼᱟ᱾ ᱚᱱᱟ ᱠᱷᱟᱹᱛᱤᱨ ᱛᱮ ᱩᱱᱤ ᱠᱟᱜᱚᱡᱽ ᱯᱚᱛᱚᱨ ᱯᱨᱚᱢᱟᱬᱮ ᱠᱚᱠᱚᱭ ᱠᱟᱱᱟᱭ᱾ ᱦᱮᱸ ᱥᱮ? ᱚᱱᱟ ᱪᱮᱠᱟ ᱛᱮᱦᱮᱧ ᱢᱩᱞ ᱱᱤᱵᱟᱥᱤ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱢᱩᱞ ᱱᱤᱵᱟᱥᱤ ᱥᱚᱝᱜᱚᱴᱷᱚᱱ ᱱᱚᱣᱟᱭ ᱰᱤᱢᱟᱱᱰ ᱮᱜᱼᱟ ᱡᱮ NRC ᱡᱩᱫᱤ ᱞᱟᱹᱜᱩᱜᱼᱟ ᱵᱷᱟᱨᱚᱛ ᱨᱮ, ᱮᱱᱠᱷᱟᱱ ᱫᱚ DNA Aadhaar ᱛᱮᱜᱮ ᱞᱟᱹᱜᱩᱜᱼᱟ᱾ ᱴᱷᱤᱠ ᱜᱮᱭᱟ, ᱚᱱᱟ ᱢᱟ ᱜᱚᱢᱠᱮ ᱩᱪᱤᱛ ᱠᱟᱛᱷᱟ ᱠᱟᱱ ᱜᱮᱭᱟ᱾ ᱛᱮᱦᱮᱧ ᱚᱱᱠᱟ ᱢᱤᱫᱴᱟᱝ ᱯᱚᱨᱤᱵᱟᱨ NRC ᱠᱷᱚᱱ ᱡᱩᱫᱤ ᱩᱱᱤ ᱨᱤᱡᱮᱠᱴᱚᱜ ᱠᱟᱱᱟᱭ ᱟᱨ NRC ᱨᱮᱱᱟᱜ ᱞᱤᱥᱴ ᱨᱮ ᱟᱡᱟᱜ ᱞᱤᱥᱴ ᱵᱟᱭ ᱦᱮᱡ ᱞᱮᱱᱟ, ᱥᱚᱨᱠᱟᱨ ᱢᱮᱱᱮᱫᱼᱟᱭ ᱡᱮ CAA ᱞᱮᱠᱟᱛᱮ ᱩᱱᱤ ᱟᱡ ᱱᱟᱜᱚᱨᱤᱠᱛᱟᱭ ᱧᱟᱢ ᱫᱟᱲᱮᱭᱟᱜᱼᱟ᱾ ᱦᱚᱸ, ᱚᱱᱟ ᱢᱟᱭ ᱢᱮᱱᱮᱫ ᱜᱮᱭᱟ, CAA ᱞᱮᱠᱟᱛᱮ ᱱᱟᱜᱚᱨᱤᱠᱚᱛᱟᱭ ᱧᱟᱢᱟ, ᱠᱤᱱᱛᱩ ᱚᱱᱟ ᱨᱮᱭᱟᱜ ᱪᱮᱫ ᱞᱮᱠᱟ ᱥᱤᱥᱴᱮᱢᱮᱴᱤᱠ ᱮ ᱫᱚᱦᱚ ᱟᱠᱟᱫᱼᱟ, ᱡᱮ ᱡᱩᱫᱤ NRC ᱠᱷᱚᱱᱮ ᱠᱚᱴᱟᱣ ᱮᱱᱟ, CAA ᱨᱮ ᱟᱡᱟᱜ ᱞᱤᱥᱴ ᱮ ᱟᱹᱜᱩᱭᱟ, ᱛᱚ ᱩᱱᱤᱭᱟᱜ ᱫᱚ 10 ᱵᱚᱨᱥᱚ ᱠᱟᱲᱚ, 10 ᱵᱚᱨᱥᱚ ᱠᱟᱲᱚ ᱟᱡᱟᱜ ᱱᱟᱜᱚᱨᱤᱠᱚᱛᱟ ᱫᱚ ᱠᱚᱴᱟᱣ ᱟᱛᱟᱭ᱾ ᱪᱤᱠᱟᱹᱛᱮ 10 ᱵᱚᱨᱥᱚ ᱠᱟᱲᱚ ᱫᱚ, 10 ᱵᱚᱨᱥᱚ ᱡᱟᱦᱟᱸ ᱛᱤᱱᱟᱹᱜ ᱥᱚᱢᱚᱭ ᱛᱟᱭ ᱢᱮᱱᱟᱜᱼᱟ, ᱚᱱᱟ ᱵᱷᱤᱛᱨᱤ ᱨᱮᱫᱚ ᱩᱱᱤ ᱫᱚ ᱵᱷᱟᱨᱚᱛ ᱨᱤᱱᱤᱡ ᱱᱟᱜᱚᱨᱤᱠ ᱠᱚ ᱦᱤᱥᱟᱹᱵ ᱨᱮᱫᱚ ᱵᱟᱭ ᱞᱮᱠᱷᱟᱜᱼᱟ᱾ ᱡᱩᱫᱤ ᱵᱷᱟᱨᱚᱛ ᱨᱤᱱᱤᱡ ᱱᱟᱜᱚᱨᱤᱠ ᱠᱚ ᱦᱤᱥᱟᱹᱵ ᱵᱟᱭ ᱞᱮᱠᱷᱟᱜᱼᱟ, ᱮᱱᱠᱷᱟᱱ ᱟᱡᱟᱜ ᱵᱷᱟᱨᱚᱛ ᱨᱮᱭᱟᱜ ᱡᱟᱦᱟᱸ ᱛᱤᱱᱟᱹᱜ ᱥᱩᱵᱤᱫᱷᱟ ᱥᱩᱡᱳᱜᱽ, ᱥᱚᱨᱠᱟᱨᱤ ᱥᱩᱵᱤᱫᱷᱟ, ᱚᱱᱟ ᱦᱚᱸ ᱵᱟᱭ ᱧᱟᱢ ᱫᱟᱲᱮᱭᱟᱜᱼᱟ᱾ ᱡᱟᱦᱟᱸ ᱛᱤᱱᱟᱹᱜ ᱚᱞᱚᱜ ᱯᱟᱲᱦᱟᱣ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱣᱟᱜ ᱡᱩᱫᱤ ᱱᱟᱜᱚᱨᱤᱠᱚᱛᱟ ᱠᱚᱴᱟᱣ ᱟᱠᱟᱱᱟ ᱱᱚᱰᱮ ᱠᱷᱚᱱ, ᱡᱟᱦᱟᱸ ᱱᱤᱛᱚᱝ ᱠᱚ ᱰᱤᱜᱽᱨᱤ ᱟᱠᱟᱫ ᱠᱚ, ᱦᱚᱸ ᱪᱮ, ᱤᱧᱡᱤᱱᱤᱭᱟᱨ ᱠᱚ ᱯᱟᱲᱦᱟᱣ ᱟᱠᱟᱱᱟ, ᱰᱚᱠᱴᱚᱨ ᱠᱚ ᱯᱟᱲᱦᱟᱣ ᱟᱠᱟᱱᱟ, ᱩᱱᱠᱩᱣᱟᱜ ᱡᱩᱫᱤ ᱠᱚᱴᱟᱣ ᱟᱠᱟᱫᱼᱟᱭ, ᱮᱱᱠᱷᱟᱱ ᱩᱱᱠᱩ ᱦᱚᱸ ᱱᱟᱜᱚᱨᱤᱠ ᱠᱚ ᱡᱩᱫᱤ ᱠᱚ ᱵᱟᱝ ᱠᱟᱱᱟ, ᱮᱱᱠᱷᱟᱱ ᱱᱚᱣᱟ ᱫᱤᱥᱚᱢ ᱨᱮ ᱪᱟᱹᱠᱨᱤ ᱵᱟᱹᱠᱨᱤ ᱫᱚ ᱩᱱᱠᱩ ᱦᱚᱸ ᱵᱟᱝ ᱠᱚ ᱧᱟᱢ ᱫᱟᱲᱮᱭᱟᱜᱼᱟ᱾ ᱡᱩᱫᱤ 10 ᱵᱚᱨᱥᱚ ᱠᱟᱞ ᱟᱡᱟᱜ ᱰᱤᱴᱮᱱ ᱮ ᱛᱟᱦᱮᱸᱭᱮᱱᱟ, 10 ᱵᱚᱨᱥᱚ ᱠᱟᱞ ᱡᱩᱫᱤ ᱪᱟᱹᱠᱨᱤ ᱵᱟᱹᱠᱨᱤ ᱵᱟᱭ ᱧᱟᱢ ᱫᱟᱲᱮᱭᱟᱫᱟ, ᱮᱱᱠᱷᱟᱱ ᱚᱱᱟ ᱯᱚᱨᱮ ᱢᱟ ᱩᱱᱤᱭᱟᱜ ᱪᱟᱹᱠᱨᱤ ᱨᱮᱭᱟᱜ ᱵᱚᱭᱮᱥ ᱦᱚᱸ ᱪᱟᱞᱟᱣ ᱠᱚᱜᱼᱟ᱾ ᱮᱱᱠᱷᱟᱱ ᱫᱚ ᱯᱟᱲᱦᱟᱣ ᱠᱟᱱᱟ ᱠᱚ ᱡᱟᱦᱟᱸ ᱜᱤᱫᱽᱨᱟᱹ, ᱩᱱᱠᱩ ᱪᱮᱛᱟᱱ ᱨᱮᱦᱚᱸ ᱟᱹᱰᱤ ᱟᱹᱰᱤ ᱯᱨᱚᱵᱷᱟᱵᱮ ᱧᱩᱨᱟ, ᱟᱨ ᱱᱚᱣᱟ ᱫᱚᱭ ᱧᱩᱨ ᱜᱮᱭᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱟᱫᱚ ᱱᱚᱰᱮ ᱱᱟᱦᱟᱜ ᱯᱮ ᱧᱮᱞ ᱞᱮᱫ ᱵᱚᱱ ᱜᱮᱭᱟ ᱯᱟᱞᱮᱱ, ᱟᱨ ᱡᱟᱦᱟᱸ ᱟᱹᱞᱤᱧ ᱟᱨ ᱦᱚᱨᱤᱥ ᱪᱚᱱᱫᱨᱚ ᱜᱚᱢᱠᱮ, ᱞᱚᱠᱷᱢᱚᱬ ᱜᱚᱢᱠᱮ, ᱟᱞᱮ ᱯᱮ ᱦᱚᱲ ᱛᱟᱞᱟᱨᱮ ᱛᱤᱱᱟᱹᱜ ᱠᱤᱪᱷᱩ ᱥᱚᱢᱚᱭ ᱞᱟᱦᱟ ᱨᱮᱫᱚ ᱠᱟᱛᱷᱟ ᱵᱟᱨᱛᱟ ᱪᱟᱹᱞᱩᱜ ᱠᱟᱱ ᱛᱟᱦᱮᱱ ᱡᱮ NRC, CAA, NPR ᱤᱫᱤ ᱠᱟᱛᱮᱱ᱾ ᱛᱚ ᱱᱚᱰᱮ ᱤᱱᱴᱟᱨᱵᱷᱤᱭᱩ ᱛᱟᱞᱟ ᱨᱮᱦᱚᱸ ᱟᱸᱡᱚᱢ ᱡᱚᱝ ᱞᱮᱠᱟᱛᱮ ᱟᱹᱰᱤ ᱜᱟᱱ ᱟᱭᱢᱟ ᱟᱵᱚᱨᱮᱱ ᱜᱚᱢᱠᱮ ᱠᱚ ᱵᱟᱝᱢᱟ ᱱᱚᱣᱟ ᱥᱩᱨ ᱥᱩᱯᱩᱨ ᱦᱚᱲ ᱦᱚᱸᱠᱚ ᱥᱮᱴᱮᱨᱮᱱ ᱛᱟᱵᱚᱱᱟ᱾ ᱛᱚ ᱩᱱᱠᱩᱣᱟᱜ ᱢᱚᱪᱟ ᱠᱚᱨᱮ ᱠᱷᱚᱱ ᱦᱚᱸᱵᱚᱱ ᱟᱸᱡᱚᱢ ᱥᱟᱢᱜᱮ ᱧᱚᱜᱟ ᱡᱮ NRC ᱟᱨ NPR ᱱᱚᱣᱟ ᱫᱚ ᱪᱮᱫ ᱞᱮᱠᱟᱱ ᱡᱤᱱᱤᱥ ᱠᱟᱱᱟ ᱟᱨ ᱱᱚᱣᱟ ᱤᱫᱤ ᱠᱟᱛᱮ ᱟᱠᱚᱣᱟᱜ ᱢᱚᱱᱮᱨᱮ ᱮᱠᱪᱩᱭᱮᱞᱤ ᱪᱮᱫ ᱢᱮᱱᱟᱜᱼᱟ, ᱠᱟᱹᱡ ᱫᱮᱞᱟ ᱚᱱᱟ ᱵᱚᱱ ᱵᱟᱲᱟᱭ ᱥᱟᱢᱜᱮᱭᱟ᱾ ᱟᱨ ᱜᱚᱢᱠᱮ, ᱞᱟᱦᱟᱛᱮ ᱟᱹᱵᱤᱱᱟᱜ ᱩᱯᱨᱩᱢ ᱵᱤᱱ ᱞᱟᱹᱭᱟ ᱟᱨ NRC ᱡᱮ NPR, CAA ᱠᱚ ᱦᱤᱡᱩᱜ ᱠᱟᱱᱟ, ᱱᱚᱣᱟ ᱤᱫᱤ ᱠᱟᱛᱮ ᱱᱚᱣᱟ ᱟᱹᱵᱤᱱ ᱪᱮᱫ ᱞᱮᱠᱟ ᱵᱤᱱ ᱟᱛᱟᱝ ᱫᱟᱨᱟᱢᱮᱜᱼᱟ? ᱵᱟᱲᱟᱭ ᱜᱮ᱾ CAA ᱪᱮ NRC ᱪᱮ NPR, ᱱᱚᱣᱟ ᱫᱚ ᱢᱤᱫᱴᱤᱡ ᱢᱚᱱᱩᱵᱟᱫᱤ ᱥᱚᱨᱠᱟᱨᱟᱜ ᱱᱚᱣᱟ ᱵᱷᱟᱨᱚᱛ ᱫᱤᱥᱚᱢ ᱨᱮᱱ ᱜᱩᱞᱟᱹᱢ ᱵᱮᱱᱟᱣ ᱠᱚ ᱨᱮᱭᱟᱜ ᱨᱚᱬᱱᱤᱛᱤ ᱠᱟᱱᱟ᱾ ᱪᱮᱫᱟᱜ ᱥᱮ ᱡᱩᱫᱤ ᱢᱤᱫᱴᱤᱡ ᱯᱚᱨᱤᱵᱟᱨ ᱨᱮᱱ, ᱡᱟᱦᱟᱸ ᱞᱮᱠᱟ ᱞᱟᱦᱟ ᱛᱮᱠᱚ ᱜᱚᱢᱠᱮ ᱛᱤᱠᱤᱱ ᱠᱤᱱ ᱢᱮᱱ ᱠᱮᱜᱼᱟ, ᱦᱚᱨᱤᱥ ᱜᱚᱢᱠᱮ ᱛᱤᱠᱤᱱ, ᱡᱩᱫᱤ ᱵᱟᱵᱟᱣᱟᱜ ᱠᱚ ᱢᱟᱹᱡᱷᱤ ᱠᱚ ᱚᱞ ᱞᱮᱫ ᱛᱟᱦᱮᱱ ᱚᱛ ᱦᱟᱥᱟ ᱨᱮ, ᱟᱨ ᱛᱮᱦᱮᱧ ᱟᱵᱚ ᱴᱩᱰᱩ ᱥᱚᱨᱮᱱ ᱵᱚᱱ ᱚᱞᱮᱜᱼᱟ, ᱤᱱᱟᱹ ᱠᱷᱟᱱ ᱩᱱᱠᱤᱱᱟᱜ ᱡᱚᱵᱚᱨ ᱫᱚᱠᱷᱚᱞ ᱢᱮᱱᱛᱮ ᱵᱚᱱ ᱜᱷᱳᱥᱤᱛᱚᱜ ᱠᱟᱱᱟ᱾ ᱟᱨ ᱫᱚᱥᱟᱨ ᱠᱟᱛᱷᱟ, ᱱᱚᱰᱮ ᱧᱮᱞᱚᱜᱚᱜ ᱠᱟᱱᱟ, ᱤᱱᱟᱹ ᱵᱮᱲᱟ ᱟᱵᱚᱨᱮᱱ ᱦᱚᱲ ᱵᱟᱠᱚ ᱚᱞ ᱯᱟᱲᱦᱟᱣ ᱟᱠᱟᱱᱟ᱾ ᱚᱱᱟ ᱞᱮᱠᱟᱛᱮ ᱱᱚᱣᱟ ᱫᱚ ᱟᱹᱞᱤᱧ ᱫᱚ ᱟᱹᱰᱤ ᱛᱮᱫ ᱜᱮᱞᱤᱧ ᱵᱤᱨᱳᱫᱷᱮᱜᱼᱟ᱾ ᱟᱨ ᱱᱚᱣᱟ ᱫᱚ ᱯᱩᱨᱟᱹ ᱵᱤᱨᱳᱫᱷ ᱞᱟᱹᱠᱛᱤ ᱠᱟᱱᱟ᱾ ᱟᱵᱚ ᱥᱚᱢᱟᱡᱽ ᱨᱮᱱ ᱦᱚᱲ ᱪᱮᱸᱜᱷᱟᱜ ᱞᱟᱹᱠᱛᱤ ᱠᱟᱱᱟ ᱟᱨ ᱨᱳᱰ ᱨᱟᱥᱛᱟ ᱨᱮ ᱟᱬᱜᱚᱱ ᱞᱟᱹᱠᱛᱤ ᱠᱟᱱᱟ᱾ ᱡᱩᱫᱤ ᱛᱮᱦᱮᱧ ᱵᱟᱵᱚᱱ ᱟᱬᱜᱚᱱᱟ, ᱯᱟᱞᱮᱱ ᱟᱹᱞᱤᱧᱟᱜ ᱩᱭᱦᱟᱹᱨ ᱛᱮ ᱟᱨᱦᱚᱸ 1000 ᱥᱮᱨᱢᱟ ᱵᱚᱱ ᱜᱩᱞᱟᱹᱢᱚᱜᱼᱟ ᱢᱮᱱᱛᱮ ᱞᱤᱧ ᱢᱚᱱᱮᱭᱮᱜᱼᱟ᱾ ᱚᱱᱟ ᱞᱟᱹᱜᱤᱫ ᱥᱟᱱᱟᱢ ᱡᱟᱦᱟᱸ ᱛᱤᱱᱟᱹᱜ ᱜᱮ ᱟᱹᱫᱤᱵᱟᱹᱥᱤ ᱵᱚᱭᱦᱟ ᱠᱚ ᱢᱮᱱᱟᱜ ᱵᱚᱱᱟ, ᱛᱮᱦᱮᱧ ᱟᱵᱚ ᱨᱳᱰ ᱨᱟᱥᱛᱟ ᱨᱮ ᱟᱬᱜᱚ ᱦᱩᱭ ᱟᱵᱚᱱᱟ ᱟᱨ ᱥᱚᱨᱠᱟᱨ ᱥᱟᱞᱟᱜ ᱞᱟᱹᱲᱦᱟᱹᱭ ᱦᱩᱭ ᱟᱵᱚᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱚᱢᱨᱟ ᱜᱚᱢᱠᱮ, ᱟᱹᱵᱤᱱ ᱦᱚᱸ ᱟᱹᱵᱤᱱᱟᱜ ᱫᱟᱢᱟᱱᱟᱜ, ᱢᱟᱱᱮ, ᱠᱟᱛᱷᱟ ᱛᱮᱦᱮᱧ ᱟᱵᱚ ᱫᱤᱥᱚᱢ ᱦᱚᱲ ᱥᱟᱢᱟᱝ ᱨᱮᱵᱤᱱ ᱥᱚᱫᱚᱨᱟᱫ ᱠᱚᱣᱟ᱾ ᱚᱱᱟ ᱥᱟᱶᱛᱮ ᱟᱵᱚ ᱱᱚᱰᱮ ᱥᱮᱞᱮᱫ ᱢᱮᱱᱫᱚ ᱢᱮᱱᱟᱜ ᱠᱤᱱᱟ ᱟᱵᱚ ᱥᱟᱶ, ᱡᱟᱦᱟᱸ ᱫᱚ BMP ᱨᱤᱱ, ᱵᱚᱦᱩᱡᱚᱱ ᱢᱩᱠᱛᱤ ᱯᱟᱨᱴᱤ ᱢᱮᱱ ᱞᱮᱠᱷᱟᱱ ᱱᱩᱠᱤᱱ ᱜᱟᱹᱠᱷᱩᱲᱟᱱ ᱜᱚᱢᱠᱮ ᱛᱤᱠᱤᱱ ᱠᱤᱱ ᱵᱟᱰᱟᱭᱚᱜ ᱠᱟᱱᱟ, ᱡᱟᱦᱟᱸ ᱟᱹᱠᱤᱱᱟᱜ ᱢᱚᱪᱟ ᱠᱷᱚᱱ ᱵᱚᱱ ᱵᱟᱰᱟᱭᱟ ᱟᱹᱠᱤᱱᱟᱜ ᱩᱯᱨᱩᱢ᱾ ᱜᱚᱢᱠᱮ, ᱟᱹᱵᱤᱱᱟᱜ ᱩᱯᱨᱩᱢ ᱠᱟᱹᱡ ᱞᱟᱹᱭ ᱵᱤᱱ᱾ ᱥᱩᱱᱟᱹᱨᱟᱢ ᱢᱩᱨᱢᱩ᱾ ᱜᱚᱢᱠᱮ, NRC, CAA, NPR, ᱱᱚᱣᱟ ᱟᱹᱵᱤᱱ ᱪᱮᱫ ᱞᱮᱠᱟ ᱵᱤᱱ ᱟᱛᱟᱝ ᱫᱟᱨᱟᱢᱮᱜᱼᱟ? ᱱᱚᱣᱟ ᱢᱟ ᱟᱹᱰᱤ ᱵᱟᱹᱲᱤᱡ ᱡᱤᱱᱤᱥ ᱠᱟᱱᱟ᱾ ᱜᱚᱢᱠᱮ, ᱥᱟᱱᱟᱢ ᱦᱚᱲ ᱠᱚ ᱢᱮᱱᱮᱜᱼᱟ ᱱᱚᱣᱟ ᱫᱚ ᱫᱤᱥᱚᱢ ᱨᱮᱱᱟᱜ ᱵᱷᱟᱹᱞᱟᱹᱭ ᱦᱩᱭᱩᱜᱼᱟ, NRC, CAA, NPR ᱫᱟᱨᱟᱭ ᱛᱮ ᱫᱤᱥᱚᱢ ᱠᱷᱚᱱ ᱵᱟᱨᱦᱮ ᱦᱚᱲ ᱵᱚᱱ ᱞᱟᱜᱟ ᱠᱚᱣᱟ, ᱟᱵᱚ ᱜᱮᱵᱚᱱ ᱛᱟᱦᱮᱱᱟ᱾ ᱱᱚᱣᱟ ᱢᱤᱫᱴᱟᱝ ᱟᱹᱰᱤ ᱪᱮᱦᱨᱟ ᱡᱳᱡᱚᱱᱟ, ᱥᱟᱱᱟᱢ ᱦᱚᱲ ᱛᱮᱦᱮᱧ ᱠᱚ ᱣᱮᱞᱠᱚᱢᱮᱜᱼᱟ, ᱚᱱᱟ ᱥᱟᱶ ᱥᱟᱶᱛᱮ ᱟᱹᱰᱤ ᱦᱚᱲ ᱦᱚᱸᱠᱚ ᱵᱤᱨᱳᱫᱷᱮᱜᱼᱟ᱾ ᱛᱚ, ᱱᱚᱝᱠᱟᱱ ᱵᱮᱲᱟ ᱨᱮ ᱟᱹᱵᱤᱱ ᱦᱚᱸᱵᱤᱱ ᱢᱮᱱᱮᱜᱼᱟ ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ, ᱚᱠᱟ ᱞᱮᱠᱟ ᱛᱮᱵᱤᱱ ᱢᱮᱱ ᱫᱟᱲᱮᱭᱟᱜ ᱠᱟᱱᱟ ᱜᱚᱢᱠᱮ? ᱛᱚ, ᱱᱚᱣᱟ ᱡᱩᱫᱤ ᱵᱷᱟᱨᱚᱛ ᱥᱚᱨᱠᱟᱨ ᱨᱮ ᱱᱤᱛᱚᱜ ᱡᱟᱦᱟᱸ ᱢᱮᱱᱟᱜ ᱠᱚᱣᱟ, ᱢᱳᱫᱤ ᱥᱚᱨᱠᱟᱨ, BJP ᱥᱚᱨᱠᱟᱨ ᱡᱟᱦᱟᱸ ᱠᱚ ᱪᱟᱹᱞᱩ ᱟᱠᱟᱫ ᱠᱚ, ᱡᱩᱫᱤ ᱠᱚ ᱢᱮᱱᱟ ᱡᱩᱫᱤ ᱵᱟᱨᱦᱮ ᱨᱮ ᱦᱮᱡ ᱠᱚ ᱡᱩᱫᱤ ᱱᱚᱣᱟ ᱡᱩᱫᱤ ᱟᱹᱰᱤ ᱵᱮᱥ ᱦᱚᱲ ᱠᱟᱱᱟ ᱠᱚ, ᱛᱟᱦᱚᱞᱮ ᱩᱱᱠᱩ ᱱᱤᱨᱚᱵ ᱢᱳᱫᱤ, ᱵᱤᱡᱚᱭ ᱢᱟᱞᱞᱟ ᱞᱮᱠᱟᱱ ᱦᱚᱲ ᱠᱚ ᱪᱟᱞᱟᱣ ᱮᱱᱟ ᱠᱚ, ᱛᱟᱦᱚᱞᱮ ᱫᱤᱥᱚᱢ ᱠᱷᱚᱱ ᱠᱚ ᱠᱚᱢ ᱮᱱᱟ ᱠᱚ, ᱦᱟᱱᱮ ᱦᱚᱸᱛᱚ ᱱᱟᱜᱚᱨᱤᱠ ᱫᱚ ᱦᱟᱱᱟ ᱫᱤᱥᱚᱢ ᱨᱮᱠᱚ ᱤᱫᱤ ᱟᱠᱟᱫ ᱠᱚ, ᱩᱱᱠᱩ ᱡᱮ ᱦᱟᱱᱟ ᱫᱤᱥᱚᱢ ᱱᱟᱜᱚᱨᱤᱠ ᱠᱚ ᱤᱫᱤ ᱟᱠᱟᱫ, ᱛᱟᱦᱚᱞᱮ ᱱᱩᱭ ᱪᱟᱜ ᱠᱚᱭ ᱨᱩᱣᱟᱹᱲᱮᱫ ᱠᱚᱣᱟ ᱡᱮ ᱩᱱᱤ ᱫᱚ ᱱᱚᱰᱮ ᱤᱱᱠᱩ ᱵᱷᱩᱞ ᱠᱟᱛᱮ ᱪᱟᱞᱟᱣ ᱠᱟᱱᱟ, ᱱᱚᱰᱮ ᱡᱟᱦᱟᱸ ᱛᱮᱦᱮᱧ ᱮᱢᱟ ᱠᱚᱣᱟ, ᱛᱮᱦᱮᱧ ᱡᱟᱦᱟᱸᱭ ᱮᱢᱟ ᱠᱚᱣᱟ ᱱᱚᱰᱮ ᱢᱮᱱᱮᱜᱼᱟ ᱡᱮ ᱟᱯᱷᱜᱟᱱᱤᱥᱛᱟᱱ ᱠᱷᱚᱱᱮ ᱦᱮᱡ ᱟᱠᱟᱱᱟ, ᱠᱤ ᱯᱟᱠᱤᱥᱛᱟᱱ ᱠᱷᱚᱱ ᱦᱮᱡ ᱟᱠᱟᱱᱟ, ᱪᱮ ᱵᱟᱝᱞᱟᱫᱮᱥ ᱠᱷᱚᱱ ᱦᱮᱡ ᱟᱠᱟᱱᱟ, ᱛᱚ ᱩᱱᱠᱩ ᱮᱴᱟᱜ ᱫᱤᱥᱚᱢ ᱨᱮ ᱱᱚᱰᱮ ᱪᱮᱫ ᱞᱮᱠᱟ ᱛᱮᱠᱚ ᱦᱮᱡ ᱟᱠᱟᱱᱟ? ᱩᱱᱠᱩ ᱯᱟᱪᱮ ᱠᱨᱟᱭᱤᱢ ᱠᱟᱛᱮ ᱠᱚ ᱦᱮᱡ ᱟᱠᱟᱱᱟ, ᱯᱟᱪᱮ ᱫᱩᱨᱱᱤᱛᱤ ᱠᱟᱛᱮ ᱠᱚ ᱦᱮᱡ ᱟᱠᱟᱱᱟ? ᱯᱨᱚᱛᱷᱚᱢ ᱱᱚᱣᱟ ᱢᱟᱲᱟᱝ ᱛᱚᱫᱚᱱᱛᱚ ᱫᱚᱨᱠᱟᱨ, ᱛᱟᱨᱯᱚᱨᱮ ᱩᱱᱠᱩ ᱫᱚ ᱮᱢᱟ ᱠᱚ ᱫᱚᱨᱠᱟᱨ᱾ ᱟᱨᱮ, ᱚᱱᱟ ᱧᱩᱛᱩᱢ ᱛᱮ ᱱᱚᱣᱟ ᱫᱤᱥᱚᱢ ᱨᱮ ᱦᱚᱲ ᱫᱚ ᱜᱷᱟᱱᱴᱟ ᱜᱷᱟᱹᱲᱤ ᱫᱚ ᱪᱮᱫ ᱪᱮᱠᱟ ᱦᱩᱭᱩᱜ ᱠᱟᱱᱟ? ᱱᱚᱰᱮ ᱫᱚ ᱚᱱᱠᱟ ᱫᱚ ᱫᱚᱨᱠᱟᱨ ᱵᱟᱝ ᱠᱟᱱᱟ᱾ ᱟᱨᱮ, ᱦᱚᱲ ᱨᱳᱡᱽᱜᱟᱨ ᱵᱟᱠᱚ ᱧᱟᱢᱮᱫᱼᱟ ᱛᱮᱦᱮᱧ᱾ ᱫᱤᱥᱚᱢ ᱨᱮᱱᱟᱜ GDP ᱠᱚᱢᱚᱜ ᱠᱟᱱᱟ᱾ ᱟᱨᱮ, ᱩᱱᱟᱹᱝ ᱱᱚᱰᱮᱱ ᱠᱚ ᱦᱚᱲ ᱜᱮ ᱨᱮᱸᱜᱮᱡ ᱛᱮᱠᱚ ᱛᱟᱦᱮᱱ ᱠᱟᱱᱟ᱾ ᱡᱟᱦᱟᱸ ᱵᱚᱱ ᱧᱮᱞ ᱟᱠᱟᱫ ᱵᱚᱱ, ᱚᱸᱰᱮ ᱡᱮ ᱚᱸᱰᱮ ᱠᱩᱯᱳᱥᱚᱱ ᱨᱮ ᱢᱮᱱᱟᱜ ᱠᱚᱣᱟ, ᱱᱤᱛᱚᱜ ᱚᱱᱟ ᱦᱚᱸ ᱨᱮᱠᱚᱨᱰ ᱧᱟᱢᱚᱜ ᱠᱟᱱᱟ᱾ ᱟᱨᱮ, ᱵᱷᱟᱨᱚᱛ ᱫᱤᱥᱚᱢ ᱨᱮ ᱞᱟᱛᱟᱨ ᱨᱮ ᱢᱮᱱᱟᱜ, ᱠᱷᱩᱫᱟᱨᱛᱚ ᱨᱮ, ᱢᱟᱱᱮ, ᱟᱹᱰᱤ ᱞᱟᱛᱟᱨ ᱨᱮ ᱢᱮᱱᱟᱜ ᱡᱚᱛᱚ ᱠᱷᱚᱱ᱾ ᱡᱮ ᱚᱱᱠᱟᱱ ᱫᱤᱥᱚᱢ ᱟᱨᱦᱚᱸ ᱛᱮᱦᱮᱧ ᱦᱚᱲᱮ ᱟᱹᱜᱩᱭᱮᱫ ᱠᱚᱣᱟ, ᱱᱩᱠᱩ ᱦᱚᱲ ᱫᱚ ᱥᱟᱯᱷᱤᱥᱤᱭᱮᱱᱴ ᱡᱚᱢ ᱵᱟᱭ ᱮᱢ ᱫᱟᱲᱮᱭᱟᱠᱚ ᱠᱟᱱᱟ᱾ ᱯᱷᱮᱨ ᱵᱟᱦᱨᱮ ᱠᱷᱚᱱ ᱟᱨᱦᱚᱸ ᱡᱟᱦᱟᱸ ᱠᱚ ᱦᱤᱡᱩᱜ ᱠᱟᱱᱟ, ᱩᱱᱠᱩᱭ ᱮᱢᱟ ᱠᱚ ᱠᱟᱱᱟ᱾ ᱛᱚ ᱩᱱᱠᱩ ᱪᱮᱫ ᱞᱮᱠᱟ ᱛᱮ ᱦᱩᱭᱩᱜ ᱠᱟᱱᱟ? ᱯᱨᱚᱛᱷᱚᱢ ᱫᱚ ᱱᱚᱣᱟ ᱡᱤᱱᱤᱥ ᱫᱚ ᱛᱚᱫᱚᱱᱛᱚ ᱫᱚᱨᱠᱟᱨ, ᱛᱟᱨᱯᱚᱨᱮ ᱱᱚᱣᱟ ᱫᱚ ᱠᱚᱨᱟᱣ ᱨᱮᱭᱟᱜ ᱫᱚᱨᱠᱟᱨ ᱠᱟᱱᱟ᱾ ᱴᱷᱤᱠ, ᱴᱷᱤᱠ᱾ ᱚᱱᱟ ᱢᱟ ᱜᱚᱢᱠᱮ ᱱᱟᱯᱟᱭ ᱜᱮᱵᱤᱱ ᱢᱮᱱᱮᱫᱼᱟ᱾ ᱢᱮᱱᱠᱷᱟᱱ ᱱᱚᱰᱮᱱ ᱠᱚ ᱦᱚᱲ ᱢᱟ ᱰᱤᱴᱮᱱᱥᱚᱱ ᱥᱮᱱᱴᱟᱨ ᱠᱚ ᱥᱮᱱᱚᱜ ᱫᱚ᱾ ᱟᱨ ᱰᱤᱴᱮᱱᱥᱚᱱ ᱥᱮᱱᱴᱟᱨ ᱫᱚ ᱪᱮᱫ ᱠᱷᱟᱹᱛᱤᱨ ᱵᱤᱱ ᱪᱟᱞᱟᱜᱼᱟ? ᱰᱤᱴᱮᱱᱥᱚᱱ ᱥᱮᱱᱴᱟᱨ ᱫᱚ ᱪᱮᱫ? ᱥᱚᱨᱠᱟᱨ, ᱟᱹᱞᱤᱧ ᱫᱚ ᱵᱟᱹᱞᱤᱧ ᱢᱮᱱᱮᱫᱼᱟ ᱠᱚ ᱪᱟᱞᱟᱜᱼᱟ, ᱢᱮᱱᱠᱷᱟᱱ ᱨᱩᱞ ᱟᱨ ᱨᱮᱜᱩᱞᱮᱥᱚᱱ ᱟᱡᱟᱜ ᱯᱚᱞᱤᱥᱤ ᱥᱤᱥᱴᱮᱢᱮᱴᱤᱠ ᱡᱟᱦᱟᱸᱭ ᱢᱮᱱᱮᱫᱼᱟ, ᱮᱱᱠᱷᱟᱱ ᱚᱴᱳᱢᱮᱴᱤᱠ ᱱᱚᱰᱮᱱ ᱠᱚ ᱰᱤᱴᱮᱱᱥᱚᱱ ᱥᱮᱱᱴᱟᱨ ᱠᱚ ᱪᱟᱞᱟᱜᱼᱟ᱾ ᱛᱚ ᱰᱤᱴᱮᱱᱥᱚᱱ ᱥᱮᱱᱴᱟᱨ ᱫᱚ ᱪᱮᱫ? ᱚᱸᱰᱮ ᱫᱚ ᱥᱤᱰᱩᱞ ᱟᱠᱟᱫ, ᱚᱸᱰᱮ ᱫᱚ ᱡᱮ ᱴᱟᱭᱤᱢᱞᱤ ᱚᱸᱰᱮ ᱫᱚ ᱦᱟᱸᱜ ᱡᱚᱢᱮ ᱮᱢᱟ ᱠᱚᱣᱟ᱾ ᱡᱩᱫᱤ ᱚᱱᱠᱟ ᱥᱟᱯᱷᱤᱥᱤᱭᱮᱱᱴ ᱩᱱᱟᱹᱜ ᱡᱚᱢᱮ ᱮᱢᱟ ᱠᱚᱣᱟ, ᱛᱟᱦᱚᱞᱮ ᱢᱤᱫᱴᱮᱱ ᱡᱮᱞ ᱪᱟᱞᱟᱜ ᱫᱚ ᱪᱮᱫ ᱦᱚᱲ ᱠᱚ ᱵᱚᱛᱚᱨᱚᱜ ᱠᱟᱱᱟ ᱠᱚ? ᱚᱸᱰᱮ ᱡᱩᱫᱤ ᱩᱱᱟᱹᱜ ᱜᱮ ᱡᱤᱞ ᱫᱟᱠᱟ ᱜᱮ ᱢᱮᱱᱟᱜᱼᱟ, ᱮᱢᱟᱱ ᱨᱮᱭᱟᱜ ᱡᱩᱫᱤ ᱵᱮᱵᱚᱥᱛᱷᱟ ᱠᱟᱱᱟ, ᱴᱟᱭᱤᱢᱞᱤ ᱜᱮ ᱪᱟᱞᱟᱜ, ᱛᱟᱦᱚᱞᱮ ᱪᱟᱥ ᱠᱚ ᱵᱟᱹᱜᱤᱭᱟ ᱠᱚ ᱦᱚᱲ, ᱡᱚᱛᱚ ᱦᱚᱲ ᱫᱚ ᱰᱤᱴᱮᱱᱥᱚᱱ ᱠᱚ ᱪᱟᱞᱟᱜ ᱟᱠᱚ᱾ ᱪᱟᱥ ᱠᱚ ᱵᱟᱹᱜᱤᱭᱟ ᱠᱚ, ᱥᱟᱫᱷᱤᱱ ᱫᱚ ᱪᱮᱫ ᱪᱤᱠᱟᱹ ᱚᱸᱰᱮ ᱠᱚ ᱛᱟᱦᱮᱱᱟᱠᱚ? ᱟᱨ ᱡᱚᱛᱚ ᱦᱚᱲ ᱚᱸᱰᱮ ᱜᱮᱠᱚ ᱪᱟᱞᱟᱣ ᱠᱚᱜᱼᱟ, ᱪᱮᱫ ᱚᱥᱩᱵᱤᱫᱷᱟ? ᱚᱸᱰᱮ ᱢᱤᱫᱴᱮᱱ ᱵᱤᱯᱚᱫ ᱢᱮᱱᱟᱜᱼᱟ, ᱰᱤᱴᱮᱱᱥᱚᱱ ᱥᱮᱱᱴᱟᱨ ᱨᱮ ᱰᱤᱴᱮᱱᱚᱜ ᱠᱟᱱᱟ ᱠᱚ ᱩᱱᱠᱩ ᱫᱚ᱾ ᱟᱹᱵᱤᱱ ᱚᱸᱰᱮ ᱫᱚ ᱥᱟᱫᱷᱤᱱ ᱞᱟᱹᱭ ᱫᱚ ᱚᱸᱰᱮ ᱫᱚ ᱵᱟᱹᱵᱤᱱ ᱰᱤᱴᱮᱱ, ᱵᱟᱹᱵᱤᱱ, ᱚᱸᱰᱮ ᱫᱚ ᱰᱤᱴᱮᱱ ᱠᱚᱜ ᱠᱟᱱᱟ ᱵᱤᱱ᱾ ᱛᱚ ᱚᱸᱰᱮ ᱫᱚ ᱚᱠᱟ ᱦᱚᱸ ᱵᱟᱠᱚ ᱪᱟᱦᱟᱣᱟ᱾ ᱛᱚ ᱚᱱᱟ ᱫᱚ ᱪᱮᱫ ᱟᱹᱰᱤ ᱠᱩᱥᱤ ᱫᱚ ᱵᱟᱝ ᱠᱟᱱᱟ, ᱟᱹᱰᱤ ᱵᱤᱯᱚᱫ ᱠᱟᱱᱟ᱾ ᱛᱚ ᱟᱞᱮ ᱵᱤᱮᱢᱯᱤ ᱯᱟᱦᱴᱟ ᱠᱷᱚᱱ ᱫᱚ ᱯᱩᱨᱟᱹ ᱞᱮ ᱵᱤᱨᱳᱫᱷ ᱟᱞᱮ᱾ ᱱᱚᱣᱟ ᱫᱚ ᱮᱠᱫᱚᱢ ᱟᱵᱚ ᱫᱤᱥᱚᱢ ᱨᱮᱱ ᱦᱚᱲᱟᱜ ᱵᱤᱨᱳᱫᱷ ᱨᱮ ᱱᱚᱣᱟ ᱫᱚ ᱠᱚᱨᱟᱜ ᱠᱟᱱᱟ᱾ ᱱᱚᱣᱟ ᱫᱤᱥᱚᱢ ᱨᱮᱱ ᱦᱚᱲᱟᱜ ᱵᱤᱨᱳᱫᱷ ᱨᱮ, ᱱᱟᱜᱚᱨᱤᱠ ᱵᱤᱨᱳᱫᱷ ᱨᱮ ᱱᱚᱣᱟ ᱫᱚ ᱠᱚᱨᱟᱜ᱾ ᱱᱚᱣᱟ ᱫᱚ ᱠᱚᱱᱥᱤ ᱯᱨᱚᱠᱟᱨ ᱱᱚᱣᱟ ᱫᱚ ᱟᱞᱮ ᱫᱚ ᱵᱟᱞᱮ ᱮᱠᱥᱮᱯᱴ ᱮᱫᱟ ᱱᱚᱣᱟ ᱫᱚ᱾ ᱯᱨᱚᱛᱷᱚᱢ ᱩᱱᱠᱩ ᱦᱚᱲ ᱢᱟᱲᱟᱝ ᱛᱚᱨᱡᱚᱢᱟ ᱫᱚᱨᱠᱟᱨ᱾ ᱱᱚᱰᱮ ᱠᱷᱚᱱ ᱦᱚᱲ ᱠᱚ ᱪᱟᱞᱟᱜ ᱠᱟᱱᱟ, ᱩᱱᱠᱩ ᱠᱷᱟᱱ ᱫᱚ ᱱᱳᱴᱤᱥ ᱟᱠᱚ ᱠᱟᱱᱟ, ᱤᱱᱴᱟᱨᱯᱳᱞ ᱮ ᱱᱳᱴᱤᱥ ᱮᱫ ᱠᱚᱣᱟ ᱡᱮ ᱠᱨᱟᱭᱤᱢ ᱠᱟᱛᱮ ᱪᱟᱞᱟᱣ ᱟᱠᱟᱱᱟ ᱩᱱᱤ ᱦᱚᱲ ᱫᱚ᱾ ᱛᱚ ᱩᱱᱠᱩ ᱡᱚᱠᱷᱚᱱ ᱱᱚᱰᱮ ᱠᱚ ᱦᱮᱡ ᱟᱠᱟᱱᱟ, ᱪᱮᱫ ᱞᱮᱠᱟᱛᱮ ᱠᱚ ᱦᱮᱡ ᱟᱠᱟᱱᱟ? ᱯᱨᱚᱛᱷᱚᱢ ᱚᱱᱟ ᱜᱚᱵᱷᱢᱮᱱᱴ, ᱚᱸᱰᱮᱱᱤᱡ ᱜᱚᱵᱷᱢᱮᱱᱴ ᱟᱢ ᱨᱤᱯᱳᱨᱴ ᱠᱚ ᱮᱢ ᱢᱮ᱾ ᱚᱸᱰᱮᱱᱤᱡ ᱜᱚᱵᱷᱢᱮᱱᱴ, ᱚᱸᱰᱮ ᱵᱷᱟᱨᱚᱛ ᱥᱚᱨᱠᱟᱨ ᱠᱚ ᱮᱢ ᱢᱮ, ᱩᱱᱤ ᱪᱮᱫ ᱠᱷᱟᱹᱛᱤᱨ ᱱᱚᱰᱮ ᱦᱮᱡ ᱟᱠᱟᱱᱟ, ᱚᱠᱟ ᱞᱮᱠᱟᱛᱮ ᱦᱮᱡ ᱟᱠᱟᱱᱟ, ᱱᱩᱭ ᱱᱚᱰᱮ ᱛᱚᱵᱮ ᱥᱮ ᱧᱟᱢᱟᱭ᱾ ᱛᱚ ᱚᱱᱟ ᱵᱟᱝ ᱛᱚᱨᱡᱚᱢᱟ ᱠᱟᱛᱮ ᱟᱹᱵᱤᱱ ᱚᱱᱠᱟ ᱜᱮ ᱮᱢᱟ, ᱚᱱᱟ ᱫᱚ ᱟᱹᱰᱤ ᱵᱟᱹᱲᱤᱡ ᱜᱮᱭᱟ᱾ ᱚᱱᱟ ᱫᱚ, ᱚᱱᱟ ᱟᱞᱮ ᱵᱤᱞᱠᱩᱞ ᱵᱟᱞᱮ ᱥᱟᱯᱳᱨᱴᱟ ᱚᱱᱟ ᱫᱚ᱾ ᱢᱮᱱᱠᱷᱟᱱ ᱜᱚᱢᱠᱮ, ᱱᱚᱜᱼᱚᱭ ᱱᱟᱦᱟᱜ ᱛᱮᱦᱮᱧ 22 ᱡᱟᱱᱩᱣᱟᱨᱤ, ᱱᱚᱣᱟ ᱤᱫᱤ ᱠᱟᱛᱮᱱ ᱟᱵᱚᱭᱤᱡ ᱢᱟᱱᱚᱛᱟᱱ ᱥᱩᱯᱨᱤᱢ ᱠᱳᱨᱴ ᱟᱡᱟᱜ ᱡᱟᱡᱽᱢᱮᱱᱴ ᱱᱟᱦᱟᱜ ᱡᱟᱦᱟᱸ ᱠᱤᱱ ᱮᱢᱮᱜᱼᱟ, ᱢᱮᱱᱠᱷᱟᱱ ᱪᱮᱫ ᱰᱤᱥᱤᱥᱚᱱ ᱠᱤᱱ ᱮᱢᱮᱜᱼᱟ, ᱚᱱᱟ ᱢᱟ ᱪᱮᱛᱟᱱ ᱪᱟᱸᱫᱚ ᱵᱚᱸᱜᱟ ᱜᱮ ᱢᱮᱱ ᱫᱟᱲᱮᱭᱟᱜᱼᱟᱭ᱾ ᱢᱮᱱᱠᱷᱟᱱ ᱟᱨ ᱚᱱᱟ ᱥᱩᱯᱨᱤᱢ ᱠᱳᱨᱴ ᱜᱮᱠᱤᱱ ᱢᱮᱱ ᱫᱟᱲᱮᱭᱟᱜᱼᱟ᱾ ᱢᱮᱱᱠᱷᱟᱱ ᱱᱚᱣᱟ ᱤᱫᱤ ᱠᱟᱛᱮᱱ ᱵᱤᱮᱢᱯᱤ ᱯᱟᱦᱴᱟ ᱥᱮᱱ ᱠᱷᱚᱱ ᱫᱚᱥᱟᱨ ᱛᱮᱭᱟᱨᱤ ᱪᱮᱫ ᱯᱮ ᱥᱟᱯᱲᱟᱣ ᱟᱠᱟᱫᱟ? ᱟᱹᱭᱤᱱ ᱫᱚ ᱪᱮᱫ ᱮ ᱢᱮᱱᱟ, ᱚᱱᱟ ᱫᱚ ᱟᱡᱟᱜ ᱰᱤᱥᱤᱥᱚᱱ ᱟᱡ ᱡᱟᱦᱟᱸᱭ ᱠᱚᱨᱟᱣᱟ ᱱᱟᱦᱟᱜ᱾ ᱡᱩᱫᱤ ᱱᱚᱣᱟ ᱢᱟ ᱵᱤᱨᱳᱫᱷᱚᱜ ᱠᱟᱱᱟ, ᱥᱟᱨᱟ ᱵᱷᱟᱨᱚᱛ ᱥᱟᱨᱟ ᱜᱮ ᱱᱚᱣᱟ ᱦᱟᱨ ᱞᱮ ᱵᱤᱨᱳᱫᱷ ᱜᱮᱭᱟᱞᱮ ᱱᱚᱣᱟ᱾ ᱡᱩᱫᱤ ᱮᱱᱠᱟᱛᱮ ᱦᱚᱸ ᱡᱩᱫᱤ ᱚᱱᱟ ᱡᱩᱫᱤ ᱵᱤᱨᱳᱫᱷᱟ, ᱡᱩᱫᱤ ᱥᱟᱯᱳᱨᱴ ᱮᱜᱼᱟᱭ, ᱮᱱᱠᱷᱟᱱ ᱞᱮ ᱥᱚᱨᱠᱟᱨ ᱪᱮᱛᱟᱱ ᱨᱮ ᱟᱞᱮ ᱯᱨᱮᱥᱟᱨ ᱞᱮ ᱫᱚᱦᱚᱭᱟ᱾ ᱟᱹᱭᱤᱱ ᱪᱮᱛᱟᱱ ᱨᱮᱫᱚ ᱵᱟᱞᱮ ᱪᱤᱠᱟᱹ ᱫᱟᱲᱮᱭᱟᱜᱼᱟ, ᱩᱱᱤ ᱫᱚ ᱟᱡᱟᱜ ᱠᱟᱹᱢᱤ ᱟᱡ ᱮ ᱠᱟᱹᱢᱤᱭᱟ, ᱠᱤᱱᱛᱩ ᱥᱚᱨᱠᱟᱨ ᱪᱮᱛᱟᱱ ᱨᱮ ᱟᱞᱮ ᱜᱚᱵᱷᱢᱮᱱᱴ ᱪᱮᱛᱟᱱ ᱨᱮᱫᱚ ᱯᱨᱮᱥᱟᱨ ᱞᱮ ᱫᱚᱦᱚᱭᱟ, ᱟᱞᱮᱭᱟᱜ ᱦᱚᱸ ᱚᱫᱷᱤᱠᱟᱨ ᱠᱟᱱ ᱛᱟᱞᱮᱭᱟ᱾ ᱡᱮᱦᱮᱛᱩ ᱟᱞᱮᱭᱟᱜ ᱵᱤᱨᱳᱫᱷ ᱨᱮ ᱢᱤᱫᱴᱟᱝ ᱟᱹᱭᱤᱱ ᱛᱮᱭᱟᱨᱚᱜᱼᱟ, ᱚᱱᱟ ᱞᱮ ᱪᱮᱫ ᱞᱮᱠᱟ ᱞᱮ ᱥᱟᱯᱳᱨᱴᱟ? ᱚᱱᱟ ᱫᱚ ᱵᱟᱞᱮ ᱥᱟᱯᱳᱨᱴ ᱫᱟᱲᱮᱭᱟᱜᱼᱟ, ᱚᱱᱟ ᱪᱮᱛᱟᱱ ᱨᱮ ᱵᱤᱨᱳᱫᱷ ᱟᱞᱮ, ᱟᱨᱦᱚᱸ ᱡᱳᱨᱫᱟᱨ ᱵᱤᱨᱳᱫᱷ ᱞᱮ ᱠᱚᱨᱟᱣᱟ᱾ ᱢᱮᱱᱠᱷᱟᱱ ᱜᱚᱢᱠᱮ, ᱵᱟᱰᱟᱭ ᱧᱟᱢᱚᱜ ᱠᱟᱱᱟ, ᱦᱤᱡᱩᱜ ᱠᱟᱱ 29 ᱡᱟᱱᱩᱣᱟᱨᱤ ᱥᱟᱨᱟ ᱵᱷᱟᱨᱚᱛ ᱵᱚᱱᱫ ᱛᱟᱦᱮᱱᱟ ᱱᱚᱣᱟ ᱮᱱᱯᱤᱟᱨ, ᱥᱤᱮᱮ, ᱮᱱᱟᱨᱥᱤ ᱠᱷᱤᱞᱟᱯ ᱨᱮ᱾ ᱱᱚᱣᱟ ᱤᱫᱤ ᱠᱟᱛᱮᱱ ᱥᱟᱯᱲᱟᱣ ᱡᱟᱦᱟᱱᱟᱜ ᱪᱮᱫ ᱠᱚ ᱚᱱᱠᱟ ᱛᱮᱭᱟᱨᱤ? ᱦᱮᱸ, ᱥᱟᱯᱲᱟᱣ ᱦᱩᱭ ᱟᱠᱟᱱᱟ᱾ ᱟᱞᱮ ᱜᱨᱟᱥᱨᱩᱴ ᱞᱮᱵᱮᱞ ᱠᱷᱚᱱ ᱦᱚᱲ ᱞᱮ ᱛᱮᱭᱟᱨ ᱟᱠᱟᱫ ᱠᱚᱣᱟᱞᱮ᱾ ᱩᱱᱠᱩ ᱡᱳᱨᱫᱟᱨ, ᱡᱚᱛᱚ ᱦᱚᱲ ᱠᱚ ᱚᱰᱚᱠᱚᱜᱼᱟ ᱠᱚ, ᱥᱴᱩᱰᱮᱱᱴᱥ ᱠᱚᱦᱚᱸ ᱠᱚ ᱚᱰᱚᱠᱚᱜᱼᱟ, ᱡᱚᱛᱚ ᱞᱮᱠᱟᱱ ᱦᱚᱲ ᱠᱚ ᱚᱰᱚᱠᱚᱜᱼᱟ᱾ ᱡᱟᱦᱟᱸ ᱪᱮ ᱤᱭᱩᱱᱤᱵᱷᱟᱨᱥᱤᱴᱤ ᱠᱚᱨᱮ ᱡᱟᱦᱟᱸ ᱥᱴᱩᱰᱮᱱᱴ ᱠᱚ ᱟᱞᱮ ᱱᱚᱰᱮ ᱞᱮ ᱛᱮᱭᱟᱨᱮᱫ ᱠᱚᱣᱟᱞᱮ, ᱱᱚᱰᱮ ᱟᱞᱮ ᱠᱚᱞᱮᱡᱽ ᱞᱮᱵᱮᱞ ᱠᱷᱚᱱ ᱥᱴᱩᱰᱮᱱᱴᱥ ᱟᱞᱮ ᱨᱚᱲ ᱛᱮ ᱟᱹᱜᱩ ᱠᱚ ᱞᱟᱹᱜᱤᱫ ᱟᱞᱮ ᱞᱮ ᱪᱮᱥᱴᱟᱭ ᱠᱟᱞᱮ, ᱟᱞᱮ ᱥᱚᱯᱷᱚᱞᱚᱜᱼᱟ ᱢᱮᱱᱛᱮ ᱱᱚᱣᱟ ᱟᱞᱮ ᱱᱚᱣᱟ ᱵᱤᱮᱢᱯᱤ ᱯᱟᱦᱴᱟ ᱠᱷᱚᱱ ᱱᱚᱣᱟ ᱠᱟᱞᱮ ᱥᱟᱯᱲᱟᱣ ᱟᱠᱟᱫ ᱞᱮ ᱱᱚᱣᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱛᱚ ᱱᱚᱣᱟ ᱛᱮᱦᱮᱧ ᱱᱚᱰᱮ ᱵᱟᱨ ᱯᱮ ᱯᱚᱫ ᱛᱷᱩᱛᱤ ᱡᱟᱦᱟᱸ ᱜᱟᱞᱚᱪ ᱯᱮ ᱧᱮᱞ ᱠᱮᱜᱼᱟ, ᱟᱹᱰᱤ ᱜᱟᱱ ᱟᱵᱚ ᱥᱟᱶ ᱜᱚᱢᱠᱮ ᱠᱚ ᱡᱩᱲᱟᱹᱭ ᱠᱚ ᱛᱟᱦᱮᱸ ᱠᱟᱱᱟ ᱡᱮ ᱥᱤᱮᱮ, ᱮᱱᱯᱤᱟᱨ, ᱮᱱᱟᱨᱥᱤ ᱪᱮᱛᱟᱱ ᱨᱮ᱾ ᱢᱮᱱᱠᱷᱟᱱ ᱱᱚᱣᱟ ᱛᱮᱦᱮᱧ ᱱᱩᱠᱩ ᱜᱚᱢᱠᱮ ᱠᱚ ᱱᱟᱥᱮ ᱦᱚᱸ ᱵᱟᱝ ᱠᱚ ᱟᱯᱱᱟᱨ ᱞᱟᱜᱼᱟ ᱡᱮ ᱱᱚᱣᱟ ᱫᱚ ᱟᱵᱚ ᱟᱹᱫᱤᱵᱟᱹᱥᱤ ᱵᱟᱠᱷᱨᱟ ᱫᱚ ᱱᱟᱥᱮ ᱦᱚᱸ ᱩᱪᱤᱛᱟᱜ ᱵᱟᱝ ᱠᱟᱱᱟ᱾ ᱛᱚ ᱱᱚᱣᱟ ᱤᱫᱤ ᱠᱟᱛᱮᱱ ᱦᱤᱡᱩᱜ ᱠᱟᱱ ᱱᱚᱜᱼᱚᱭ ᱱᱟᱦᱟᱜ 29 ᱛᱟᱹᱨᱤᱠᱷ ᱥᱟᱨᱟ ᱵᱷᱟᱨᱚᱛ ᱵᱚᱱᱫ ᱵᱟᱠᱷᱨᱟ ᱦᱚᱸ ᱛᱮᱦᱮᱧ ᱵᱚᱦᱩᱡᱚᱱ ᱠᱨᱟᱱᱛᱤ ᱯᱟᱨᱴᱤ ᱛᱮᱦᱮᱧ ᱥᱟᱯᱲᱟᱣ ᱟᱠᱟᱫᱼᱟᱭ ᱡᱮ ᱦᱤᱡᱩᱜ ᱠᱟᱱ 29 ᱡᱟᱱᱩᱣᱟᱨᱤ ᱫᱚ ᱵᱷᱟᱨᱚᱛ ᱠᱚ ᱵᱚᱱᱫᱟ, ᱱᱚᱣᱟ ᱤᱫᱤ ᱠᱟᱛᱮᱱ᱾ ᱛᱚ ᱛᱮᱦᱮᱧ ᱱᱚᱣᱟ ᱠᱚ ᱤᱫᱤ ᱠᱟᱛᱮᱱ ᱟᱹᱰᱤ ᱜᱟᱱ ᱦᱩᱞᱟᱹ ᱪᱟᱢᱠᱟ ᱟᱨ ᱥᱟᱱᱟᱢ ᱟᱵᱚ ᱟᱹᱫᱤᱵᱟᱹᱥᱤ ᱦᱚᱲ ᱦᱚᱯᱚᱱ ᱵᱚᱭᱦᱟ ᱢᱤᱥᱨᱟ ᱠᱚ ᱡᱟᱦᱟᱸ ᱛᱤᱱᱟᱹᱜ ᱜᱮ ᱥᱟᱨᱱᱟ ᱢᱤᱰᱤᱭᱟ ᱵᱚᱱ ᱧᱮᱞᱮᱫ, ᱥᱟᱱᱟᱢ ᱠᱚ ᱛᱟᱞᱟ ᱨᱮᱦᱚᱸ ᱱᱮᱦᱚᱨ ᱛᱟᱦᱮᱱ ᱠᱟᱱᱟ ᱡᱮ ᱪᱮᱥᱴᱟᱭᱟᱵᱚᱱ ᱥᱤᱮᱮ, ᱮᱱᱯᱤᱟᱨ ᱟᱨ ᱵᱟᱝᱢᱟ ᱮᱱᱟᱨᱥᱤ ᱱᱚᱣᱟ ᱠᱚ ᱟᱵᱚ ᱥᱚᱢᱟᱡᱽ ᱵᱟᱠᱷᱨᱟ ᱛᱤᱱᱟᱹᱜ ᱩᱪᱤᱛᱟ ᱪᱮ ᱵᱟᱝ ᱠᱟᱱᱟ, ᱱᱚᱣᱟ ᱠᱚ ᱤᱫᱤ ᱠᱟᱛᱮᱱ ᱦᱚᱸ ᱟᱵᱚ ᱠᱟᱹᱡ ᱛᱚᱨᱡᱚᱢᱟᱭᱟᱵᱚᱱ ᱥᱟᱱᱟᱢ ᱯᱟᱲᱟ ᱨᱮᱜᱮ᱾ ᱟᱨ ᱡᱟᱦᱟᱸᱭ ᱠᱚᱵᱚᱱ ᱵᱟᱰᱟᱭ ᱟᱠᱟᱫᱼᱟ ᱡᱮ ᱮᱱᱟᱨᱥᱤ ᱫᱚ ᱪᱮᱫ ᱠᱟᱱᱟ, ᱫᱟᱭᱟ ᱠᱟᱛᱮᱱ ᱟᱵᱚᱨᱮᱱ ᱡᱟᱦᱟᱸ ᱵᱟᱝ ᱯᱟᱲᱦᱟᱣ ᱟᱠᱟᱱ ᱢᱮᱱᱟᱜ ᱠᱚ, ᱵᱩᱰᱷᱤ ᱮᱨᱟ ᱠᱚ, ᱦᱟᱲᱟᱢ ᱵᱟᱵᱟ ᱠᱚ, ᱟᱹᱛᱩ ᱥᱮ ᱴᱚᱞᱟ ᱯᱩᱲᱤᱥᱟ ᱠᱚᱨᱮ ᱡᱚᱛᱚ ᱦᱚᱲ ᱛᱮᱜᱮ ᱛᱮ ᱱᱚᱣᱟ ᱠᱟᱛᱷᱟ ᱵᱚᱱ ᱪᱟᱨᱪᱟᱭ ᱢᱟ, ᱛᱤᱱᱟᱹᱜ ᱩᱪᱤᱛ ᱠᱟᱱᱟ ᱪᱮ ᱵᱟᱝ ᱠᱟᱱᱟ᱾ ᱟᱨ ᱱᱩᱠᱩ ᱜᱚᱢᱠᱮ ᱠᱚᱣᱟᱜ ᱢᱚᱪᱟ ᱠᱚᱨᱮ ᱠᱷᱚᱱ ᱡᱟᱦᱟᱸ ᱵᱟᱰᱟᱭᱮᱱᱟ, ᱡᱩᱫᱤ ᱜᱮ ᱥᱟᱹᱨᱤ ᱜᱮ ᱛᱮᱦᱮᱧ ᱮᱱᱟᱨᱥᱤ ᱞᱟᱹᱜᱩᱜᱼᱟ, ᱜᱟᱯᱟ ᱢᱮᱭᱟᱝ ᱟᱵᱚᱣᱟᱜ ᱥᱚᱢᱟᱡᱽ ᱛᱟᱦᱮᱱ ᱨᱮᱱᱟᱝ ᱚᱱᱠᱟ ᱴᱷᱤᱠ ᱡᱤᱱᱤᱥ ᱵᱟᱭ ᱧᱮᱞ ᱧᱟᱢᱚᱜ ᱠᱟᱱᱟ᱾ ᱪᱮᱫ ᱞᱮᱠᱟᱛᱮ ᱜᱟᱯᱟ ᱢᱮᱭᱟᱝ ᱟᱵᱚᱣᱟᱜ ᱥᱚᱢᱟᱡᱽ ᱛᱤᱸᱜᱩ ᱠᱮᱴᱮᱡ ᱨᱮᱱᱟᱝ ᱦᱚᱨ ᱰᱟᱦᱟᱨ ᱵᱟᱭ ᱧᱮᱞᱚᱜ ᱠᱟᱱᱟ? ᱟᱵᱚ ᱟᱹᱫᱤᱵᱟᱹᱥᱤ ᱦᱚᱲ ᱦᱚᱯᱚᱱ ᱠᱚᱣᱟᱜ ᱫᱚ ᱟᱵᱚ ᱡᱟᱦᱟᱸ ᱜᱚᱲᱚᱢ ᱦᱟᱲᱟᱢ ᱟᱨ ᱫᱟᱫᱟ ᱦᱟᱲᱟᱢ ᱩᱱ ᱵᱮᱲᱟ 1951 ᱟᱨ ᱵᱟᱝ 1971 ᱵᱮᱲᱟ ᱫᱚ ᱩᱱᱠᱩᱣᱟᱜ ᱦᱟᱥᱟ ᱴᱤᱠᱚᱴ ᱨᱮᱫᱚ ᱢᱟᱹᱡᱷᱤ ᱚᱞ ᱟᱠᱟᱱ ᱛᱟᱦᱮᱸᱱ᱾ ᱫᱷᱚᱨᱟ ᱡᱟᱣ ᱟᱹᱞᱤᱧ ᱡᱟᱦᱟᱸ ᱞᱮᱠᱟ ᱵᱟᱹᱨᱭᱟᱹᱲ ᱦᱮᱢᱵᱨᱚᱢ ᱛᱮᱦᱮᱧ ᱞᱤᱧ ᱚᱞᱮᱜᱼᱟ, ᱟᱹᱞᱤᱧᱤᱡ ᱜᱚᱲᱚᱢ ᱦᱟᱲᱟᱢ ᱡᱩᱫᱤ ᱵᱟᱹᱨᱭᱟᱹᱲ ᱦᱮᱢᱵᱨᱚᱢᱮ ᱚᱞᱮᱫ ᱜᱮ ᱨᱮᱦᱚᱸ, ᱢᱮᱱᱠᱷᱟᱱ ᱩᱱᱤᱭᱤᱡ ᱵᱟᱵᱟ, ᱢᱮᱱᱫᱚ ᱟᱹᱞᱤᱧᱤᱡ ᱫᱟᱫᱟ ᱦᱟᱲᱟᱢ ᱫᱚ ᱛᱟᱦᱮᱸᱱ ᱩᱱ ᱡᱚᱦᱚᱜ ᱫᱚ ᱢᱟᱹᱡᱷᱤ ᱚᱞ ᱠᱟᱜ ᱠᱟᱱᱟ᱾ ᱤᱱᱟᱹᱠᱷᱟᱱ ᱩᱱᱤᱭᱟᱜ ᱢᱟᱹᱡᱷᱤ ᱟᱠᱟᱱᱟ, ᱛᱮᱦᱮᱧ ᱟᱹᱞᱤᱧᱟᱜ ᱦᱮᱢᱵᱨᱚᱢ ᱟᱠᱟᱱᱟ᱾ ᱤᱱᱟᱹᱠᱷᱟᱱ ᱢᱮᱱᱫᱚ ᱟᱹᱞᱤᱧᱤᱡ ᱫᱟᱫᱟ ᱦᱟᱲᱟᱢᱟᱜ ᱦᱟᱥᱟ ᱛᱮᱦᱮᱧ ᱤᱧ ᱵᱟᱵᱟ ᱟᱨ ᱵᱟᱝᱢᱟ ᱟᱹᱞᱤᱧ, ᱟᱞᱮ ᱞᱮ ᱡᱚᱵᱚᱨ ᱫᱚᱠᱷᱚᱞ ᱟᱠᱟᱜᱼᱟ᱾ ᱡᱟᱦᱟᱸ ᱫᱟᱨᱟᱭ ᱛᱮ ᱟᱞᱮ ᱫᱚ ᱦᱚᱲᱚᱯ ᱟᱠᱟᱫ ᱞᱮ ᱛᱟᱭ ᱦᱟᱥᱟ᱾ ᱟᱨ ᱮᱱᱠᱷᱟᱱ ᱟᱞᱮᱭᱟᱜ ᱦᱟᱥᱟ ᱨᱮ ᱨᱮᱦᱚᱸ ᱛᱮᱦᱮᱧ ᱟᱞᱮ ᱴᱷᱤᱠ ᱚᱸᱰᱮ ᱢᱤᱫᱴᱤᱡ ᱟᱞᱮ ᱚᱫᱷᱤᱠᱟᱨ ᱵᱟᱝ ᱠᱟᱱᱟᱞᱮ ᱢᱮᱱᱛᱮ ᱛᱮᱦᱮᱧ ᱨᱩᱞ ᱮ ᱯᱨᱚᱢᱟᱬᱮᱫ ᱵᱚᱱᱟ, ᱯᱨᱚᱢᱟᱬ ᱞᱮᱭᱟᱭ ᱟᱞᱮ, ᱡᱟᱦᱟᱸ ᱫᱟᱨᱟᱭ ᱛᱮ ᱟᱞᱮ ᱦᱚᱸ ᱜᱟᱯᱟ ᱢᱮᱭᱟᱝ ᱮᱱᱟᱨᱥᱤ ᱞᱤᱥᱴ ᱠᱷᱚᱱ ᱥᱟᱦᱟᱜ ᱨᱮᱱᱟᱝ ᱢᱤᱫᱴᱟᱝ ᱥᱟᱦᱟᱜ ᱫᱟᱲᱮᱭᱟᱜᱼᱟ ᱞᱮ, ᱡᱟᱦᱟᱸ ᱨᱩᱞ ᱮ ᱢᱮᱱᱮᱜᱼᱟ᱾ ᱛᱚ ᱱᱚᱣᱟ ᱠᱮᱥ ᱥᱩᱢᱩᱝ ᱟᱹᱞᱤᱧᱟᱜ ᱥᱩᱢᱩᱝ ᱫᱚ ᱵᱟᱝ ᱠᱟᱱᱟ, ᱱᱚᱣᱟ ᱠᱮᱥ ᱥᱟᱨᱟ ᱟᱹᱫᱤᱵᱟᱹᱥᱤ ᱥᱚᱢᱟᱡᱽ ᱨᱤᱱ ᱥᱟᱱᱟᱢ ᱦᱚᱲᱟᱜ ᱠᱟᱱᱟ᱾ ᱛᱚ ᱱᱚᱣᱟ ᱤᱫᱤ ᱠᱟᱛᱮ ᱡᱩᱫᱤ ᱱᱚᱣᱟ ᱨᱩᱞ ᱥᱟᱹᱨᱤ ᱛᱮᱜᱮ ᱞᱟᱹᱜᱩᱜᱼᱟ, ᱦᱩᱭ ᱫᱟᱲᱮᱭᱟᱜ ᱜᱮᱪᱚᱝ ᱟᱵᱚᱣᱟᱜ ᱥᱚᱢᱟᱡᱽ ᱜᱟᱯᱟ ᱢᱮᱭᱟᱝ ᱵᱟᱭ ᱛᱤᱸᱜᱩ ᱠᱮᱴᱮᱡ ᱫᱟᱲᱮᱭᱟᱜᱼᱟ᱾ ᱱᱚᱣᱟ ᱥᱟᱨᱟ ᱥᱚᱝᱥᱟᱨ, ᱥᱟᱨᱟ ᱡᱚᱜᱚᱛ, ᱥᱟᱨᱟ ᱟᱹᱫᱤᱵᱟᱹᱥᱤ ᱥᱚᱢᱟᱡᱽ ᱚᱠᱟ ᱠᱚᱥᱮᱱ ᱦᱤᱨᱤᱡ ᱯᱟᱹᱥᱤᱨᱚᱜᱼᱟ, ᱚᱱᱟ ᱨᱮᱱᱟᱝ ᱠᱳᱭ ᱢᱟᱱᱮ ᱵᱟᱹᱱᱩᱜᱼᱟ᱾ ᱛᱚ ᱫᱮᱞᱟ ᱵᱚᱱ ᱱᱚᱣᱟ ᱤᱫᱤ ᱠᱟᱛᱮ ᱪᱮᱸᱜᱷᱟ ᱟᱨ ᱪᱮᱛᱱᱟ ᱵᱚᱱ ᱛᱟᱦᱮᱱᱟ ᱢᱮᱱᱛᱮ ᱛᱮᱦᱮᱧ ᱥᱟᱨᱱᱟ ᱢᱤᱰᱤᱭᱟᱭ ᱟᱥᱟᱭᱮᱫᱼᱟ᱾ ᱟᱨ ᱱᱚᱣᱟ ᱱᱚᱝᱠᱟᱱ ᱡᱟᱦᱟᱸ ᱡᱮ ᱡᱤᱣᱜᱟᱹᱭ ᱥᱟᱞᱟᱜ ᱛᱟᱯᱟᱢ ᱠᱟᱱ ᱞᱮᱠᱟᱱ ᱠᱟᱹᱱᱩᱱ ᱴᱷᱮᱱ ᱠᱷᱚᱱ ᱟᱵᱚ ᱚᱠᱟ ᱞᱮᱠᱟ ᱱᱩᱭ ᱠᱟᱹᱱᱩᱱ ᱵᱚᱱ, ᱱᱚᱣᱟ ᱤᱫᱤ ᱠᱟᱛᱮ ᱪᱮᱸᱜᱷᱟ ᱪᱮᱛᱱᱟ ᱛᱟᱦᱮᱱ ᱜᱮ ᱥᱟᱱᱟᱢ ᱠᱷᱚᱱ ᱟᱹᱞᱤᱧ ᱡᱚᱛᱚ ᱠᱚᱣᱟᱜ ᱟᱨᱫᱟᱥ ᱟᱨ ᱢᱮᱱᱫᱚ ᱥᱟᱸᱫᱮᱥ ᱦᱚᱸᱞᱤᱧ ᱪᱟᱞᱟᱵᱚᱱ ᱠᱟᱱᱟ᱾ ᱢᱟ ᱟᱹᱞᱤᱧ ᱵᱟᱹᱨᱤᱭᱟᱹᱲ ᱦᱮᱢᱵᱨᱚᱢ ᱯᱟᱦᱴᱟ ᱥᱮᱱ ᱠᱷᱚᱱ ᱱᱤᱛᱚᱜ ᱵᱮᱲᱟ ᱱᱤᱝᱠᱟᱹ ᱜᱮ, ᱡᱚᱦᱟᱨ᱾